ᱚᱞ ᱪᱤᱠᱤ ᱫᱚ ᱥᱟᱱᱛᱟᱲ ᱠᱚᱣᱟᱜ ᱠᱮᱴᱮᱡ ᱩᱯᱨᱩᱢ ᱠᱟᱱᱟ᱾ ᱨᱟᱥᱴᱨᱚᱯᱚᱛᱤ ᱦᱚᱸ ᱱᱚᱣᱟ ᱠᱟᱛᱷᱟᱭ ᱢᱮᱱ ᱠᱮᱜᱼᱟ, ᱚᱞ ᱪᱤᱠᱤ ᱫᱚ ᱥᱟᱱᱟᱢ ᱥᱟᱱᱛᱟᱲ ᱠᱚᱣᱟᱜ ᱟᱹᱰᱤ ᱠᱮᱴᱮᱡ ᱩᱯᱨᱩᱢ ᱠᱟᱱᱟ᱾ ᱱᱚᱣᱟ ᱩᱯᱨᱩᱢ ᱵᱮᱥ ᱞᱮᱠᱟ ᱟᱵᱚ ᱵᱚᱱ ᱫᱚᱦᱚᱭᱟ, ᱱᱚᱣᱟ ᱜᱮ ᱤᱧ ᱫᱤᱥᱚᱢ ᱦᱚᱲ ᱠᱚᱧ ᱱᱮᱦᱚᱨ ᱠᱚᱣᱟ᱾ ᱟᱨ ᱱᱚᱣᱟ हुआ और 100 साल जो ओल चिकी का जो मनाया जा रहा है, तो उसका एक इंटरेस्टिंग पॉइंट ये भी मुझे मालूम पड़ा कि रघुनाथ मुर्मू साहब जब पढ़ाई कर रहे थे, तो उनका जो मैट्रिक एग्जामिनेशन हुआ था, वो पटना यूनिवर्सिटी में हुआ था। मैंने उसका सर्टिफिकेट भी देखा। ᱩᱱᱤ ᱡᱳᱨ ᱛᱮᱞᱤᱧ ᱡᱚᱦᱟᱨᱟᱭ ᱠᱟᱱᱟ, ᱟᱞᱮ ᱯᱷᱮᱢᱤᱞᱤ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱨ ᱩᱱᱤ ᱫᱟᱨᱟᱭ ᱛᱮ ᱟᱵᱚ ᱱᱚᱣᱟ ᱫᱤᱞᱞᱤ ᱵᱟᱨ ᱨᱮ ᱜᱚᱴᱟ ᱞᱮ ᱥᱮᱱ ᱫᱟᱲᱮᱭᱟᱜ ᱠᱟᱱᱟ ᱵᱚᱱ, ᱦᱮᱡ ᱫᱟᱲᱮᱭᱟᱜ ᱠᱟᱱᱟ ᱵᱚᱱ, ᱱᱩᱱᱟᱹᱜ ᱢᱟᱨᱟᱝ ᱯᱨᱳᱜᱨᱟᱢ ᱮᱴᱮᱱ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱟᱞᱮ ᱟᱹᱰᱤ ᱢᱟᱨᱟᱝ ᱮᱱᱠᱷᱟᱱ ᱡᱚᱛᱚᱣᱟᱜ ᱜᱮ ᱦᱩᱭᱩᱜᱼᱟ᱾ ᱟᱵᱚ ᱦᱚᱸᱵᱚᱱ ᱦᱚᱲ ᱠᱟᱱᱟ ᱵᱚᱱ ᱞᱟᱹᱭᱟ, ᱪᱷᱟᱹᱛᱤᱠ ᱦᱚᱸᱠᱚ ᱦᱚᱲ ᱠᱟᱱᱟ, ᱟᱠᱚ ᱦᱚᱸᱠᱚ ᱨᱚᱲ ᱠᱟᱱᱟ, ᱟᱵᱚ ᱦᱚᱸ ᱨᱚᱲ ᱠᱟᱱᱟ᱾ ᱟᱵᱚ ᱫᱚᱵᱚᱱ ᱡᱩᱢᱤᱫ ᱫᱟᱲᱮᱭᱟᱜᱼᱟ᱾ ᱟᱵᱚᱣᱟᱜ ᱡᱟᱱᱟᱢ ᱟᱲᱟᱝ ᱛᱮᱫᱚ ᱟᱵᱚ ᱜᱮᱵᱚᱱ ᱧᱮᱞᱟ, ᱟᱵᱚᱣᱟᱜ ᱚᱲᱟᱜ ᱫᱩᱣᱟᱹᱨ ᱟᱵᱚ ᱜᱮᱵᱚᱱ ᱧᱮᱞᱟ᱾ ᱟᱵᱚ ᱥᱠᱩᱞ ᱵᱚᱱ ᱵᱮᱨᱮᱫᱟ᱾ ᱥᱠᱩᱞ ᱟᱵᱚ ᱛᱮᱵᱚᱱ ᱵᱮᱨᱮᱫᱟ᱾ ᱢᱟᱱᱮ ᱡᱚᱛᱚ ᱦᱚᱲ ᱠᱚ ᱦᱮᱡ ᱟᱠᱟᱱᱟ, ᱠᱷᱟᱥ ᱠᱟᱨ ᱟᱨ ᱨᱟᱥᱴᱨᱚᱯᱚᱛᱤ ᱥᱟᱶ ᱧᱟᱯᱟᱢ, ᱞᱟᱭᱤᱵᱷ ᱧᱮᱞ, ᱵᱩᱡᱷᱟᱹᱣ, ᱟᱹᱰᱤ ᱠᱩᱥᱤ ᱢᱮᱱᱟᱜ ᱠᱚᱣᱟ ᱡᱚᱛᱚ᱾ ᱚᱞ ᱪᱤᱠᱤ ᱯᱟᱥᱱᱟᱣ, ᱟᱨ ᱡᱟᱦᱟᱸᱭ ᱵᱟᱰᱟᱭ ᱵᱟᱝ ᱵᱟᱰᱟᱭ ᱦᱚᱲ ᱦᱚᱸ ᱠᱤᱨᱤᱧ, ᱟᱵᱚ ᱪᱮᱫᱚᱜ ᱟᱵᱚ, ᱦᱚᱸ, ᱪᱮᱫᱚᱜ ᱟᱵᱚ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱢᱤᱫ ᱵᱟᱨ ᱯᱨᱳᱜᱨᱟᱢ ᱪᱟᱞᱟᱣᱱᱟ, ᱡᱟᱦᱟᱸ ᱞᱮᱠᱟ ᱯᱨᱳᱜᱨᱟᱢ ᱛᱮᱦᱮᱧ ᱟᱹᱰᱤ ᱫᱷᱩᱢ ᱫᱷᱟᱲᱠᱟᱱ ᱦᱩᱭᱮᱱᱟ᱾ ᱛᱮᱦᱮᱧ ᱨᱟᱥᱴᱨᱚᱯᱚᱛᱤ ᱢᱟᱰᱟᱢ ᱛᱤᱠᱤᱱᱟᱜ ᱛᱟᱹᱨᱤᱛᱮ ᱛᱮᱦᱮᱧ ᱢᱮᱱᱫᱚ ᱟᱹᱰᱤ ᱱᱩᱱᱟᱹᱝ ᱱᱟᱜᱟᱢᱟᱱᱟᱜ ᱢᱤᱫᱴᱟᱝ ᱠᱟᱹᱢᱤ ᱦᱚᱨᱟ ᱦᱩᱭᱱᱟ, ᱡᱟᱦᱟᱸ ᱠᱚ ᱥᱟᱱᱟᱢ ᱧᱮᱧᱮᱞᱤᱭᱟᱹ ᱠᱚ ᱟᱨ ᱱᱚᱣᱟ ᱵᱷᱟᱨᱚᱛ ᱡᱟᱠᱟᱛ ᱨᱮᱱ ᱥᱟᱱᱟᱢ ᱵᱚᱭᱦᱟ ᱠᱚ ᱞᱟᱹᱜᱤᱫ ᱪᱮ ᱥᱟᱱᱛᱟᱲ ᱥᱚᱢᱟᱡᱽ ᱞᱟᱹᱜᱤᱫ ᱟᱹᱰᱤ ᱜᱚᱨᱚᱵᱽ ᱟᱨ ᱟᱹᱰᱤ ᱨᱟᱹᱥᱠᱟᱹ ᱟᱱᱟᱝ ᱫᱤᱱ ᱠᱟᱱᱟ᱾ ᱟᱨ ᱚᱱᱟ ᱨᱟᱹᱥᱠᱟᱹ ᱟᱱᱟᱝ ᱫᱤᱱ ᱨᱮ ᱛᱮᱦᱮᱧ ᱟᱵᱚ ᱠᱚ ᱥᱟᱞᱟᱜ ᱱᱚᱰᱮ ᱯᱮᱲᱟ ᱞᱮᱠᱟᱛᱮ ᱱᱤᱛᱚᱜ ᱵᱚᱱ ᱧᱟᱢ ᱟᱠᱟᱫ ᱠᱚᱣᱟ᱾ ᱱᱤᱛᱚᱜ ᱯᱨᱳᱜᱨᱟᱢ ᱪᱟᱵᱟ ᱟᱠᱟᱱᱟ, ᱡᱚᱢ ᱧᱩ ᱠᱟᱛᱮ ᱦᱚᱲ ᱨᱟᱹᱥᱠᱟᱹ ᱨᱚᱢᱚᱡᱽ ᱛᱮ ᱛᱤᱱᱟᱹᱝ ᱦᱩᱥᱤ ᱠᱩᱥᱤ ᱛᱮ ᱚᱲᱟᱜ ᱠᱚ ᱨᱩᱣᱟᱹᱲ ᱠᱟᱱᱟ᱾ ᱚᱱᱟ ᱵᱮᱲᱟ ᱨᱮ ᱱᱤᱛᱚᱜ ᱯᱩᱨᱟᱹ ᱜᱮᱴ ᱨᱮ ᱢᱮᱱᱟᱜ ᱟᱠᱟᱫ ᱵᱚᱱᱟ ᱩᱱᱠᱩ ᱜᱚᱢᱠᱮ ᱠᱚᱵᱚᱱ ᱧᱟᱢ ᱟᱠᱟᱫ ᱠᱚᱣᱟ, ᱫᱤᱞᱞᱤ ᱵᱟᱡᱟᱨ ᱨᱮᱠᱚ ᱛᱟᱦᱮᱱ ᱠᱟᱱᱟ᱾ ᱟᱨ ᱱᱚᱣᱟ ᱚᱞ ᱪᱤᱠᱤ ᱤᱫᱤ ᱠᱟᱛᱮ ᱟᱠᱚᱣᱟᱜ ᱢᱚᱪᱟ ᱠᱷᱚᱱ ᱢᱤᱫ ᱵᱟᱨ ᱠᱟᱛᱷᱟ ᱥᱤᱫᱷᱟᱹ ᱵᱚᱱ ᱟᱸᱡᱚᱢᱟ᱾ ᱟᱨ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱨ ᱡᱚᱦᱟᱨ ᱜᱮ, ᱟᱹᱞᱤᱧ ᱫᱚ ᱦᱩᱭᱩᱜ ᱠᱟᱱᱟ ᱚᱱᱩᱨᱟᱢ ᱦᱮᱢᱵᱨᱚᱢ, ᱟᱹᱛᱩ ᱛᱟᱞᱮ ᱫᱚ ᱢᱟᱫᱷᱚᱯᱩᱨ, ᱵᱟᱨᱤᱯᱚᱫᱟ ᱵᱞᱚᱠ, ᱳᱰᱤᱥᱟ, ᱢᱚᱭᱩᱨᱵᱷᱚᱸᱡᱽ᱾ ᱟᱨ ᱟᱞᱮ ᱫᱚ ᱫᱤᱞᱞᱤ ᱨᱮ ᱱᱚᱰᱮ ᱞᱮ ᱡᱚᱵᱟ᱾ ᱟᱨ ᱱᱚᱣᱟ ᱟᱹᱰᱤ ᱨᱟᱹᱥᱠᱟᱹ ᱠᱟᱛᱷᱟ, ᱛᱮᱦᱮᱧ ᱟᱵᱚ ᱯᱚᱱᱰᱤᱛ ᱨᱚᱜᱷᱩᱱᱟᱛᱷ ᱢᱩᱨᱢᱩ ᱵᱟᱵᱟ ᱛᱤᱠᱤᱱ ᱦᱟᱸᱜ ᱡᱟᱦᱟᱸᱭ ᱟᱵᱚ ᱚᱞᱪᱤᱠᱤ ᱠᱤᱱ ᱩᱰᱩᱠ ᱞᱮᱜᱼᱟ, ᱩᱱᱟᱹᱝ 100 ᱵᱚᱨᱥᱚ ᱠᱟᱛᱮ ᱩᱱᱟᱹᱝ ᱢᱮᱦᱱᱚᱛ ᱠᱟᱛᱮ ᱠᱤᱱ ᱠᱚᱨᱟᱣ ᱞᱮᱜᱼᱟ᱾ ᱛᱮᱦᱮᱧ ᱟᱵᱚ ᱚᱱᱟ ᱡᱚ ᱵᱟᱦᱟ ᱠᱟᱛᱮ ᱵᱚᱱ ᱡᱚᱢᱮᱫ, ᱟᱹᱰᱤ ᱨᱟᱹᱥᱠᱟᱹ ᱠᱟᱛᱷᱟ᱾ ᱩᱱᱤ ᱡᱳᱨ ᱛᱮᱞᱤᱧ ᱡᱚᱦᱟᱨᱟᱭ ᱠᱟᱱᱟ, ᱟᱞᱮ ᱯᱷᱮᱢᱤᱞᱤ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱨ ᱩᱱᱤ ᱫᱟᱨᱟᱭ ᱛᱮ ᱟᱵᱚ ᱱᱚᱣᱟ ᱫᱤᱞᱞᱤ ᱵᱟᱨ ᱨᱮ ᱜᱚᱴᱟ ᱞᱮ ᱥᱮᱱ ᱫᱟᱲᱮᱭᱟᱜ ᱠᱟᱱᱟ ᱵᱚᱱ, ᱦᱮᱡ ᱫᱟᱲᱮᱭᱟᱜ ᱠᱟᱱᱟ ᱵᱚᱱ, ᱱᱩᱱᱟᱹᱜ ᱢᱟᱨᱟᱝ ᱯᱨᱳᱜᱨᱟᱢ ᱮᱴᱮᱱ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱟᱞᱮ ᱟᱹᱰᱤ ᱢᱟᱨᱟᱝ ᱩᱱᱤ ᱪᱮᱛᱟᱱ ᱨᱮ ᱟᱵᱚ ᱡᱚᱛᱚ ᱦᱚᱲ ᱜᱮ ᱜᱚᱰ ᱡᱚᱦᱟᱨ᱾ ᱟᱨ ᱚᱱᱟ ᱠᱷᱚᱱ ᱫᱚ ᱟᱵᱚ ᱱᱤᱛᱚᱜ ᱡᱟᱦᱟᱸ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ, ᱱᱚᱣᱟ ᱨᱟᱹᱥᱠᱟᱹ ᱫᱚ ᱢᱮᱱᱠᱷᱟᱱ ᱞᱟᱹᱭ ᱛᱮᱦᱚᱸ ᱵᱟᱭ ᱜᱟᱱᱚᱜ ᱠᱟᱱᱟ᱾ ᱟᱫᱚ ᱚᱱᱟ ᱛᱮᱞᱤᱧ ᱢᱮᱱ ᱜᱚᱫᱟ ᱢᱤᱫᱴᱟᱝ ᱟᱨᱦᱚᱸ, ᱟᱵᱚ ᱡᱟᱦᱟᱸᱭ ᱱᱤᱛᱚᱜ ᱢᱮᱱᱟᱭ ᱛᱟᱵᱚᱱᱟ, ᱟᱵᱚ ᱫᱤᱥᱚᱢ ᱨᱤᱱᱤᱡ ᱡᱚᱛᱚ ᱠᱷᱚᱱ ᱢᱟᱨᱟᱝ ᱢᱚᱱᱛᱨᱤ ᱡᱟᱦᱟᱸ ᱠᱚ ᱢᱮᱛᱟᱭ ᱠᱟᱱᱟ ᱢᱟᱰᱟᱢ ᱫᱨᱚᱯᱚᱫᱤ ᱢᱟᱰᱟᱢ ᱛᱟᱵᱚᱱ ᱛᱟᱦᱮᱸᱫ ᱟᱵᱚ, ᱛᱚ ᱩᱱᱤ ᱫᱟᱨᱟ ᱦᱚᱸ ᱟᱹᱰᱤ ᱟᱵᱚ ᱞᱟᱹᱜᱤᱫ ᱵᱚᱦᱩᱛ ᱥᱟᱯᱳᱨᱴ ᱟᱠᱟᱫ ᱵᱚᱱᱟ᱾ ᱚᱱᱠᱟ ᱜᱮ ᱟᱵᱚ ᱦᱚᱸ ᱡᱚᱛᱚ ᱦᱚᱲ ᱠᱟᱹᱴᱤᱡ ᱠᱟᱹᱴᱤᱡ ᱵᱚᱱ ᱥᱟᱯᱳᱨᱴᱟ ᱱᱚᱣᱟ ᱚᱞ ᱪᱤᱠᱤ ᱵᱟᱠᱷᱨᱟ ᱛᱮ᱾ ᱟᱨ ᱡᱟᱦᱟᱸᱭ ᱠᱚᱵᱚᱱ ᱪᱮᱫ ᱟᱠᱟᱫ, ᱱᱤᱦᱟᱹᱛᱤ ᱟᱨᱦᱚᱸ ᱵᱟᱝ ᱛᱟᱦᱮᱱ ᱛᱮᱵᱚᱱ ᱢᱟᱲᱟᱝᱟ, ᱚᱞ ᱪᱤᱠᱤ ᱵᱚᱱ ᱪᱮᱫᱟ ᱡᱚᱛᱚ ᱦᱚᱲ ᱜᱮ᱾ ᱟᱞᱮ ᱫᱤᱞᱞᱤ ᱞᱮ ᱛᱟᱦᱮᱱ ᱠᱟᱱᱟ, ᱟᱹᱰᱤ ᱜᱚᱨᱵᱚ ᱠᱟᱛᱷᱟ᱾ ᱡᱟᱦᱟᱸ ᱛᱤᱥ ᱡᱟᱦᱟᱸᱭ ᱠᱚᱯᱮ ᱦᱤᱡᱩᱜᱼᱟ ᱫᱤᱞᱞᱤ, ᱡᱟᱦᱟᱱᱟᱜ ᱜᱮ ᱚᱥᱩᱵᱤᱫᱷᱟ ᱦᱩᱭᱩᱜᱼᱟ, ᱟᱞᱮ 24 ᱜᱷᱚᱱᱴᱟ ᱯᱷᱳᱱ ᱚᱱ ᱨᱮᱜᱮ ᱛᱟᱦᱮᱱᱟ, ᱠᱚᱱᱴᱟᱠᱴ ᱯᱮ ᱫᱤᱞᱞᱤ ᱨᱮ, ᱟᱞᱮ 24 ᱜᱷᱚᱱᱴᱟ ᱡᱟᱦᱟᱱᱟᱜ ᱞᱮ ᱦᱮᱞᱯ ᱯᱮᱭᱟ᱾ ᱡᱟᱦᱟᱸ ᱵᱟᱨᱚ ᱵᱚᱥ ᱯᱮ ᱢᱤᱥᱩᱜ ᱠᱟᱱᱟ ᱠᱤ ᱡᱟᱦᱟᱱᱟᱜ ᱯᱮ ᱠᱩᱢᱵᱽᱲᱩ ᱦᱚᱪᱚᱭᱮᱱᱟ ᱠᱤ ᱡᱟᱦᱟᱸ ᱪᱤᱠᱟᱹ ᱦᱚᱪᱚᱭᱮᱱᱟ ᱯᱮ, ᱛᱚ ᱟᱞᱮ ᱥᱟᱞᱟᱜ ᱠᱚᱱᱴᱟᱠᱴ ᱯᱮ, ᱟᱞᱮ ᱡᱟᱦᱟᱸ ᱛᱤᱨᱮᱜᱮ ᱡᱟᱦᱟᱸ ᱨᱮᱞᱮ ᱟᱯᱮ ᱥᱮᱴᱮᱨ ᱠᱟᱛᱮ ᱞᱮ ᱥᱮᱯ ᱨᱮᱞᱮ ᱫᱚᱦᱚ ᱥᱟᱦᱟᱡᱽᱡᱚ ᱫᱟᱲᱮ ᱟᱯᱮᱭᱟᱞᱮ᱾ ᱛᱮᱦᱮᱧ ᱱᱚᱣᱟ ᱚᱞ ᱪᱤᱠᱤ ᱨᱮᱱᱟᱜ 100 ᱥᱮᱨᱢᱟ ᱠᱚ ᱢᱟᱱᱟᱣ ᱠᱮᱜᱼᱟ, ᱛᱮᱦᱮᱧ ᱟᱹᱵᱤᱱ ᱚᱞ ᱪᱤᱠᱤ ᱵᱤᱱ ᱪᱮᱫ ᱟᱠᱟᱫᱼᱟ ᱥᱮ ᱵᱟᱝ? ᱟᱞᱮ ᱪᱮᱫ ᱟᱠᱟᱫᱼᱟ, ᱚᱞ ᱪᱤᱠᱤ ᱞᱮᱠᱟ ᱪᱮᱫ ᱠᱟᱛᱮ +2 ᱠᱚᱞᱮ ᱮᱢ ᱟᱠᱟᱫᱼᱟ, ᱛᱟᱨᱯᱚᱨᱮ ᱦᱟᱱᱛᱮ ᱫᱚ ᱢᱮᱴᱨᱤᱠ ᱠᱟᱛᱮ +2 ᱞᱮ ᱮᱢ ᱟᱠᱟᱫᱼᱟ, ᱤᱱᱟᱹ ᱫᱷᱟᱹᱵᱤᱡ ᱞᱮ ᱚᱞ ᱟᱠᱟᱫᱼᱟ᱾ ᱯᱟᱲᱦᱟᱣ ᱠᱚᱫᱚ ᱵᱮᱥ ᱴᱷᱤᱠ ᱞᱮ ᱫᱟᱲᱮᱭᱟᱜᱼᱟ, ᱛᱚ ᱟᱫᱚ ᱱᱟᱛᱮ ᱟᱵᱚᱣᱟᱜ ᱡᱮᱱᱟᱨᱮᱞ ᱞᱟᱭᱤᱱ ᱛᱮᱜᱮ ᱦᱟᱸᱜ ᱯᱟᱲᱦᱟᱣ ᱠᱟᱛᱮ ᱞᱮ ᱪᱟᱹᱠᱨᱤ ᱟᱠᱟᱫᱼᱟ ᱱᱚᱛᱮ ᱨᱮᱫᱚ᱾ ᱦᱳᱭ᱾ ᱚᱞ ᱪᱤᱠᱤ ᱵᱤᱱ ᱪᱮᱫ ᱟᱠᱟᱫ ᱜᱮᱭᱟ? ᱪᱮᱫ ᱟᱠᱟᱫ ᱜᱮᱭᱟ᱾ ᱟᱹᱞᱤᱧ ᱦᱚᱸᱞᱤᱧ ᱪᱮᱫ ᱟᱠᱟᱫ ᱜᱮᱭᱟ, ᱢᱮᱴᱨᱤᱠ ᱯᱟᱥ ᱠᱟᱜᱼᱟ ᱞᱤᱧ, +2 ᱦᱚᱸ ᱮᱢ ᱟᱠᱟᱫ ᱞᱤᱧ, ᱯᱟᱥ ᱠᱟᱜᱼᱟ ᱞᱤᱧ, ᱟᱨ ᱥᱟᱨᱴᱤᱯᱷᱤᱠᱮᱴ ᱦᱚᱸ ᱫᱚᱦᱚ ᱟᱠᱟᱫ ᱞᱤᱧ ᱚᱲᱟᱜ ᱨᱮ᱾ ᱦᱚᱲ ᱠᱚ ᱞᱟᱹᱭᱟ ᱥᱚᱦᱚᱨ ᱱᱟᱜᱟᱨ ᱨᱮ ᱡᱟᱦᱟᱸ ᱛᱤᱱᱟᱹᱜ ᱜᱮ ᱵᱟᱝ᱾ ᱦᱚᱲ ᱠᱚᱠᱚ ᱛᱟᱦᱮᱱᱟ ᱟᱨ ᱵᱟᱠᱷᱟᱱ ᱥᱟᱸᱜᱮ ᱦᱚᱲ ᱡᱟᱦᱟᱸᱭ ᱠᱚ ᱛᱟᱦᱮᱱᱟ, ᱱᱩᱠᱩ ᱚᱞ ᱪᱤᱠᱤ ᱫᱚ ᱵᱟᱠᱚ ᱵᱟᱲᱟᱭᱟ, ᱛᱚᱵᱮ ᱚᱞ ᱪᱤᱠᱤ ᱨᱮᱱᱟᱜ ᱯᱚᱨᱚᱵᱽ ᱠᱚ ᱦᱩᱭᱩᱜᱼᱟ, ᱵᱟᱝᱠᱷᱟᱱ ᱥᱮᱞᱤᱵᱨᱮᱥᱚᱱ ᱠᱚ ᱦᱩᱭᱩᱜᱼᱟ, ᱩᱱ ᱥᱚᱢᱚᱭ ᱫᱚ ᱫᱷᱩᱛᱤ, ᱠᱟᱪᱟ, ᱯᱷᱩᱴᱟᱹ, ᱴᱟᱭ, ᱟᱞᱮ ᱱᱚᱜᱼᱚᱭ ᱵᱤᱱ ᱧᱮᱞ ᱞᱮᱭᱟ, ᱟᱞᱮ ᱫᱚ ᱟᱞᱮ ᱫᱚ ᱟᱹᱰᱤ ᱠᱩᱥᱤ ᱱᱚᱣᱟ ᱯᱷᱩᱴᱟᱹ ᱠᱟᱪᱟ ᱟᱵᱚ ᱴᱨᱟᱰᱤᱥᱚᱱᱟᱞ ᱞᱮ᱾ ᱮᱱᱛᱮ ᱨᱮᱦᱚᱸ ᱟᱞᱮ ᱫᱚ ᱱᱩᱠᱤᱱ ᱥᱟᱱᱛᱟᱲ ᱨᱚᱲ ᱯᱩᱨᱟᱹ ᱠᱤᱱ ᱵᱟᱲᱟᱭᱟ᱾ ᱢᱟ ᱭᱳ, ᱧᱩᱛᱩᱢ ᱠᱟᱹᱴᱤᱡ ᱞᱟᱹᱭ ᱛᱟᱢ ᱥᱮ᱾ ᱨᱚᱥᱢᱤ᱾ ᱚᱞ ᱪᱤᱠᱤ ᱵᱟᱲᱟᱭᱟ? ᱵᱟᱝᱟ ᱵᱤᱴᱤ, ᱱᱩᱠᱤᱱ ᱫᱚ ᱟᱹᱣᱨᱤ ᱠᱤᱱ ᱪᱮᱫᱟ᱾ ᱟᱹᱣᱨᱤ ᱵᱤᱱ ᱪᱮᱫᱟ? ᱵᱤᱴᱤ, ᱟᱹᱵᱤᱱ ᱵᱤᱱ ᱪᱮᱫ ᱟᱠᱟᱫ ᱥᱮ ᱵᱟᱝ? ᱵᱟᱝᱟ, ᱵᱟᱝᱟ, ᱟᱹᱞᱤᱧ ᱫᱚ ᱱᱩᱠᱤᱱ ᱟᱹᱣᱨᱤ ᱠᱤᱱ ᱪᱮᱫᱟ, ᱟᱹᱞᱤᱧ ᱜᱮᱞᱤᱧ ᱪᱮᱫ ᱟᱠᱟᱫᱼᱟ᱾ ᱱᱤᱭᱟᱹ ᱯᱚᱨᱮ ᱫᱚ ᱟᱹᱞᱤᱧ ᱦᱚᱸ ᱱᱩᱠᱩ ᱞᱤᱧ ᱠᱩᱨᱩᱢᱩᱴᱩᱭᱟ, ᱞᱤᱧ ᱪᱮᱫ ᱦᱚᱪᱚ ᱠᱤᱱᱟᱞᱤᱧ᱾ ᱵᱩᱦᱤ ᱠᱚ ᱮᱢ ᱟᱠᱟᱫ ᱞᱮᱭᱟ ᱱᱤᱛᱚᱜ ᱫᱚ, ᱱᱚᱜᱼᱚᱭ ᱱᱚᱣᱟ ᱵᱩᱦᱤ ᱠᱚ ᱛᱟᱵᱚᱱ᱾ ᱟᱹᱰᱤ ᱨᱟᱹᱥᱠᱟᱹ ᱠᱟᱛᱷᱟ, ᱟᱵᱚ ᱚᱞ ᱪᱤᱠᱤ ᱛᱮ ᱱᱤᱛᱚᱜ ᱯᱩᱭᱥᱟᱹ ᱠᱚᱦᱚᱸ ᱪᱷᱟᱯᱟᱭᱮᱱᱟ, ᱟᱫᱚ ᱡᱚᱛᱚ ᱢᱟᱱᱮ ᱪᱮᱫ ᱟᱵᱚᱱ ᱱᱤᱛᱚᱜ ᱫᱚ ᱜᱚᱴᱟ ᱫᱩᱱᱤᱭᱟᱹ ᱵᱚᱱ ᱯᱟᱥᱱᱟᱣ ᱞᱟᱹᱜᱤᱫ ᱵᱚᱱ ᱪᱮᱥᱴᱟᱣᱟ᱾ ᱟᱹᱰᱤ ᱟᱹᱰᱤ ᱥᱟᱨᱦᱟᱣ᱾ ᱥᱤᱫᱷᱟᱹ ᱵᱚᱱ ᱧᱮᱞᱮᱫ ᱠᱚᱣᱟ ᱫᱤᱞᱞᱤ ᱵᱟᱡᱟᱨ ᱨᱮ ᱡᱟᱦᱟᱸᱭ ᱠᱚ ᱛᱟᱦᱮᱱ ᱠᱟᱱᱟ ᱟᱨ ᱱᱩᱠᱩ ᱠᱚᱣᱟᱜ ᱦᱚᱸ ᱨᱤᱭᱮᱠᱥᱚᱱ ᱵᱚᱱ ᱧᱮᱞ ᱮᱫᱟ, ᱥᱟᱹᱨᱤᱜᱮ ᱚᱞ ᱪᱤᱠᱤ ᱪᱮᱛᱟᱱ ᱨᱮ ᱜᱚᱨᱚᱡᱽ ᱦᱤᱡᱩᱜ ᱠᱟᱱ ᱛᱟᱠᱚᱣᱟ ᱵᱟᱹᱭ ᱵᱟᱹᱭ ᱛᱮ᱾ ᱟᱠᱚᱨᱮᱱ ᱞᱮᱴᱠᱟ ᱠᱚ ᱪᱮ ᱡᱟᱦᱟᱸ ᱛᱤᱱᱟᱹᱜ ᱜᱤᱫᱟᱹᱨ ᱯᱤᱫᱟᱹᱨ ᱠᱚ, ᱱᱩᱠᱩ ᱠᱚᱦᱚᱸ ᱚᱞ ᱪᱤᱠᱤ ᱥᱮᱬᱟ ᱨᱮᱱᱟᱜ ᱠᱚ ᱨᱤᱠᱟᱹᱭᱮᱫᱟ᱾ ᱫᱮᱞᱟ ᱵᱚᱱ ᱧᱮᱞᱟ ᱵᱷᱤᱛᱤᱨ ᱨᱮ ᱟᱨᱚ ᱪᱮᱫ ᱠᱚ ᱯᱩᱨᱟᱹ ᱮᱱᱴᱨᱤ ᱠᱷᱚᱱ ᱵᱷᱤᱛᱤᱨ ᱥᱮᱫ ᱵᱚᱱ ᱵᱚᱞᱚ ᱦᱮᱡ ᱟᱠᱟᱱᱟ, ᱡᱟᱦᱟᱸ ᱟᱢᱵᱮᱫᱠᱚᱨ ᱵᱷᱚᱵᱚᱱ ᱨᱮ ᱛᱮᱦᱮᱧ ᱡᱟᱦᱟᱸ ᱞᱮᱠᱟ ᱛᱮᱦᱮᱧ ᱯᱨᱳᱜᱨᱟᱢ ᱪᱟᱞᱟᱜ ᱠᱟᱱ ᱛᱟᱦᱮᱱᱟ, ᱯᱨᱳᱜᱨᱟᱢ ᱛᱟᱭᱚᱢ ᱛᱮᱦᱮᱧ ᱠᱚ ᱦᱚᱲ ᱨᱟᱹᱥᱠᱟᱹ ᱥᱟᱛᱞᱟᱜ ᱢᱟᱱᱮ ᱠᱚ ᱩᱰᱩᱠ ᱟᱠᱟᱱᱟ ᱵᱟᱦᱟᱨ ᱠᱚᱛᱮ᱾ ᱟᱨ ᱵᱚᱱ ᱠᱩᱞᱤ ᱠᱚᱣᱟ ᱛᱮᱦᱮᱧ ᱚᱞ ᱪᱤᱠᱤ ᱨᱮᱱᱟᱜ 100 ᱥᱮᱨᱢᱟ ᱵᱚᱱ ᱢᱟᱱᱟᱣ ᱠᱮᱜᱼᱟ ᱥᱟᱹᱨᱤ, ᱟᱨ ᱱᱚᱣᱟ ᱚᱞ ᱪᱤᱠᱤ ᱤᱫᱤ ᱠᱟᱛᱮ ᱛᱮᱦᱮᱧ ᱢᱤᱫ ᱵᱟᱨ ᱨᱤᱭᱮᱠᱥᱚᱱ ᱵᱚᱱ ᱧᱮᱞᱟ ᱪᱮᱫ ᱠᱚ ᱢᱮᱱᱫᱟ ᱦᱚᱲ ᱠᱚ᱾ ᱟᱨ ᱥᱤᱫᱷᱟᱹ ᱱᱚᱰᱮ ᱵᱚᱱ ᱧᱮᱞᱮᱫ ᱠᱚ ᱛᱟᱦᱮᱸᱱ ᱛᱤᱱᱟᱹᱜ ᱜᱟᱱ ᱦᱚᱲ ᱠᱚᱠᱚ ᱥᱮᱴᱮᱨ ᱟᱠᱟᱱᱟ᱾ ᱱᱚᱰᱮ ᱢᱤᱫ ᱢᱟᱰᱟᱢ ᱢᱮᱱᱟᱜ ᱠᱤᱱᱟ, ᱩᱱᱠᱤᱱ ᱥᱟᱶᱛᱮ ᱠᱟᱛᱷᱟ ᱵᱚᱱ ᱦᱟᱛᱟᱣ ᱧᱚᱜᱟ᱾ ᱢᱟᱰᱟᱢ ᱡᱚᱦᱟᱨ ᱜᱮ, ᱚᱠᱟ ᱠᱷᱚᱱ ᱵᱤᱱ ᱦᱮᱡ ᱟᱠᱟᱱᱟ? ᱡᱚᱦᱟᱨ ᱜᱮ᱾ ᱱᱚᱰᱮ ᱜᱮ ᱟᱞᱮ ᱫᱚ ᱜᱩᱲᱜᱟᱸᱣ ᱠᱷᱚᱱ, ᱜᱩᱲᱜᱟᱸᱣ᱾ ᱦᱳᱭ᱾ ᱛᱮᱦᱮᱧ ᱪᱮᱫ ᱦᱩᱭᱩᱜ ᱠᱟᱱ ᱛᱟᱦᱮᱸᱫ? ᱚᱞ ᱪᱤᱠᱤ᱾ ᱦᱳᱭ, ᱚᱱᱟ᱾ ᱟᱹᱞᱤᱧ ᱢᱟ ᱵᱟᱹᱞᱤᱧ ᱵᱟᱰᱟᱭᱟ᱾ ᱦᱳᱭ, ᱦᱳᱭ, 100 ᱥᱟᱞ ᱯᱩᱨᱟᱹᱣ ᱠᱟᱱᱟ, ᱚᱱᱟ ᱞᱟᱹᱜᱤᱫ ᱢᱟᱱᱟᱣᱮᱫᱼᱟ ᱱᱟᱦᱟᱜ ᱵᱚᱱ, ᱦᱮᱸ ᱪᱮ? ᱦᱳᱭ᱾ ᱦᱳᱭ᱾ ᱚᱞᱚᱜ ᱢᱟ ᱵᱟᱹᱞᱤᱧ ᱵᱟᱰᱟᱭᱟ ᱮᱱᱠᱷᱟᱱ᱾ ᱢᱩᱥᱠᱤᱞ ᱮᱱᱟ ᱵᱤᱱ? ᱦᱳᱭ᱾ ᱟᱪᱪᱷᱟ, ᱥᱤᱫᱷᱟᱹ ᱵᱚᱱ ᱧᱮᱞᱮᱫ ᱛᱟᱦᱮᱸᱫ ᱡᱟᱦᱟᱸ ᱞᱮᱠᱟ ᱥᱮ ᱩᱱᱠᱩᱣᱟᱜ ᱢᱤᱫᱴᱟᱝ ᱨᱤᱭᱮᱠᱥᱚᱱ ᱵᱚᱱ ᱧᱮᱞᱮᱫ ᱛᱟᱦᱮᱸᱫ, ᱥᱟᱹᱨᱤᱜᱮ ᱛᱮᱦᱮᱧ ᱚᱞ ᱪᱤᱠᱤ ᱨᱮᱱᱟᱜ 100 ᱥᱮᱨᱢᱟ ᱠᱚ ᱢᱟᱱᱟᱣᱮᱫᱼᱟ ᱟᱨ ᱚᱱᱟ ᱥᱮᱞᱤᱵᱨᱮᱥᱚᱱ ᱛᱟᱞᱟ ᱛᱮᱦᱚᱸ ᱛᱮᱦᱮᱧ ᱟᱭᱢᱟ ᱦᱚᱲᱟᱜ ᱨᱤᱭᱮᱠᱥᱚᱱ ᱵᱚᱱ ᱧᱮᱞᱮᱫ ᱛᱟᱦᱮᱸᱫ᱾ ᱴᱷᱤᱠ ᱚᱱᱠᱟ ᱜᱮ ᱢᱤᱫ ᱵᱟᱨᱭᱟ ᱢᱟᱰᱟᱢ ᱠᱚ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱜᱮ ᱜᱚᱢᱠᱮ ᱠᱚ ᱢᱮᱱᱟᱜ ᱠᱚᱜᱮᱭᱟ, ᱟᱨ ᱩᱱᱠᱩ ᱠᱚ ᱱᱟᱥᱮᱱᱟᱜ ᱩᱱᱠᱩ ᱠᱚᱣᱟᱜ ᱢᱤᱫ ᱵᱟᱨ ᱨᱤᱭᱮᱠᱥᱚᱱ ᱵᱚᱱ ᱧᱮᱞᱟ, ᱡᱩᱣᱟᱹᱱ ᱠᱚᱣᱟᱜ ᱦᱚᱸ ᱨᱤᱭᱮᱠᱥᱚᱱ ᱠᱤᱪᱷᱩ ᱵᱚᱱ ᱧᱮᱞ ᱧᱚᱜᱟ᱾ ᱪᱮᱫ ᱠᱚ ᱢᱮᱱ ᱮᱫᱟ ᱛᱮᱦᱮᱧ 100 ᱥᱮᱨᱢᱟ ᱥᱮᱞᱤᱵᱨᱮᱥᱚᱱ ᱨᱮ ᱛᱮᱦᱮᱧ ᱦᱚᱲ ᱪᱮᱫ ᱠᱚ ᱞᱟᱹᱭ ᱮᱫᱟ, ᱟᱨ ᱛᱮᱦᱮᱧ ᱚᱱᱠᱟ ᱜᱮ ᱟᱨ ᱱᱚᱰᱮ ᱡᱟᱦᱟᱸ ᱛᱤᱱᱟᱹᱜ ᱜᱮ ᱦᱚᱲ ᱵᱚᱱ ᱧᱮᱞᱮᱫ ᱠᱚᱣᱟ, ᱡᱟᱦᱟᱸ ᱛᱤᱱᱟᱹᱜ ᱦᱚᱲ ᱱᱚᱰᱮ ᱠᱚ ᱦᱮᱡ ᱟᱠᱟᱱᱟ, ᱡᱟᱦᱟᱸ ᱛᱤᱱᱟᱹᱜ ᱱᱚᱰᱮ ᱠᱚ ᱫᱩᱲᱩᱵ ᱟᱠᱟᱱᱟ, ᱟᱹᱰᱤ ᱦᱚᱲ ᱠᱚ ᱯᱷᱳᱴᱳᱜ ᱞᱟᱹᱜᱤᱫ ᱠᱚ ᱟᱹᱰᱤ ᱨᱚᱠᱚᱢ ᱦᱚᱲ ᱠᱚ ᱦᱮᱡ ᱟᱠᱟᱱᱟ᱾ ᱜᱚᱢᱠᱮ, ᱡᱚᱦᱟᱨ ᱜᱮ᱾ ᱨᱤᱭᱟᱠᱥᱚᱱ ᱵᱤᱱ ᱦᱟᱛᱟᱣᱟ? ᱡᱚᱦᱟᱨ ᱜᱮ, ᱡᱚᱦᱟᱨ ᱜᱮ᱾ ᱤᱧᱟᱹᱜ ᱧᱩᱛᱩᱢ ᱞᱟᱞᱢᱳᱦᱚᱱ ᱵᱟᱥᱠᱮ, ᱜᱩᱲᱜᱟᱸᱣ ᱨᱮᱞᱮ ᱛᱟᱦᱮᱱ ᱠᱟᱱᱟ᱾ ᱚᱲᱟᱜ ᱫᱚ ᱠᱟᱬᱟᱯᱟᱹᱲᱤ, ᱨᱟᱭᱨᱚᱝᱯᱩᱨ, ᱵᱚᱦᱚᱲᱫᱟ ᱵᱞᱚᱠ, ᱡᱟᱢᱫᱟ ᱵᱞᱚᱠ ᱮᱨᱤᱭᱟ ᱨᱮᱱ ᱠᱟᱱᱟᱞᱮ᱾ ᱦᱚᱸ, ᱱᱚᱰᱮ, ᱦᱚᱸ, ᱦᱚᱸ᱾ 100 ᱥᱮᱨᱢᱟ ᱢᱟᱱᱟᱣᱮᱱᱟ᱾ ᱢᱟᱱᱟᱣᱮᱱᱟ, ᱦᱳᱭ᱾ ᱟᱹᱰᱤ, ᱟᱹᱰᱤ ᱢᱚᱡᱽ, ᱟᱹᱰᱤ ᱨᱟᱹᱥᱠᱟᱹ᱾ ᱡᱚᱛᱚ ᱠᱷᱚᱱ ᱨᱟᱹᱥᱠᱟᱹ, ᱡᱚᱛᱚ ᱨᱮᱭᱟᱜ ᱢᱟᱨᱟᱝ ᱨᱟᱹᱥᱠᱟᱹ ᱪᱮᱫ ᱢᱟᱥᱮ? ᱟᱵᱚ ᱦᱚᱲ ᱢᱟᱵᱚᱱ ᱦᱮᱡ ᱟᱠᱟᱱᱟ, ᱳᱰᱤᱭᱟ ᱦᱚᱲ ᱠᱚ, ᱦᱤᱱᱫᱤ ᱦᱚᱲ ᱠᱚ, ᱦᱟᱨᱤᱭᱟᱬᱤ ᱦᱚᱲ ᱠᱚ, ᱢᱟᱱᱮ ᱡᱚᱛᱚ ᱦᱚᱲ ᱠᱚ ᱦᱮᱡ ᱟᱠᱟᱱᱟ, ᱠᱷᱟᱥ ᱠᱟᱨ ᱟᱨ ᱨᱟᱥᱴᱨᱚᱯᱚᱛᱤ ᱥᱟᱶ ᱧᱟᱯᱟᱢ, ᱞᱟᱭᱤᱵᱷ ᱧᱮᱞ, ᱵᱩᱡᱷᱟᱹᱣ᱾ ᱟᱹᱰᱤ ᱠᱩᱥᱤ ᱢᱮᱱᱟᱜ ᱠᱚᱣᱟ ᱡᱚᱛᱚ᱾ ᱚᱞ ᱪᱤᱠᱤ ᱯᱟᱥᱱᱟᱣ, ᱟᱨ ᱡᱟᱦᱟᱸᱭ ᱵᱟᱰᱟᱭ ᱵᱟᱝ ᱵᱟᱰᱟᱭ ᱦᱚᱲ ᱦᱚᱸ ᱠᱤᱨᱤᱧ, ᱟᱵᱚ ᱪᱮᱫᱚᱜ ᱟᱵᱚ, ᱦᱚᱸ, ᱪᱮᱫᱚᱜ ᱟᱵᱚ᱾ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱨᱦᱚᱸ ᱢᱤᱫ ᱵᱟᱨ ᱵᱚᱱ ᱧᱮᱞ ᱠᱚᱣᱟ ᱪᱮᱫ ᱠᱚ ᱢᱮᱱ ᱮᱫᱟ᱾ ᱡᱟᱦᱟᱸ ᱞᱮᱠᱟ ᱱᱚᱰᱮ ᱥᱤᱠᱩᱨᱤᱴᱤ ᱯᱟᱞᱮ ᱱᱟᱥᱮ ᱴᱟᱭᱤᱴ ᱧᱚᱜ ᱜᱮᱭᱟ, ᱡᱟᱦᱟᱸ ᱯᱟᱞᱮ ᱦᱚᱲ ᱠᱚ ᱥᱩᱨ ᱞᱩᱡ ᱛᱮᱜᱮ ᱦᱚᱲ ᱠᱚ ᱫᱟᱹᱲᱮᱜᱼᱟ, ᱦᱮᱸ ᱪᱮ? ᱡᱟᱦᱟᱸ ᱞᱮᱠᱟ ᱵᱚᱱ ᱧᱮᱞᱮᱜᱼᱟ, ᱵᱷᱚᱵᱚᱱ ᱨᱮ ᱵᱟᱝ ᱠᱚ ᱢᱟᱱᱟᱣ ᱠᱮᱜᱼᱟ ᱥᱟᱹᱨᱤ, ᱛᱚᱵᱮ ᱨᱟᱹᱥᱠᱟᱹ ᱨᱮᱱᱟᱜ ᱥᱟᱛᱞᱟᱜ ᱫᱚ ᱵᱟᱝ ᱦᱩᱭ ᱫᱟᱲᱮᱭᱟᱜᱼᱟ᱾ ᱡᱮ ᱡᱟᱦᱟᱸ ᱞᱮᱠᱟ ᱨᱟᱥᱴᱨᱚᱯᱚᱛᱤ ᱵᱷᱚᱵᱚᱱ ᱨᱮ ᱦᱚᱲ ᱮᱱᱮᱡ ᱥᱮᱨᱮᱧ ᱨᱮᱱᱟᱜ ᱠᱟᱛᱷᱟ ᱛᱟᱦᱮᱸ ᱠᱟᱱᱟ, ᱛᱚᱵᱮ ᱠᱟᱹᱦᱤ ᱱᱟ ᱠᱟᱹᱦᱤ ᱱᱚᱰᱮ ᱟᱹᱲᱤᱥ ᱠᱚ ᱵᱩᱡᱷᱟᱹᱣᱮᱜᱼᱟ᱾ ᱪᱮᱫᱟᱜ ᱥᱮ ᱛᱮᱦᱮᱧ ᱟᱢᱵᱮᱫᱠᱚᱨ ᱵᱷᱚᱵᱚᱱ ᱨᱮ ᱚᱞᱪᱤᱠᱤ ᱨᱮᱱᱟᱜ 100 ᱥᱮᱨᱢᱟ ᱥᱮᱞᱤᱵᱨᱮᱥᱚᱱ ᱛᱮᱦᱮᱧ ᱡᱚᱥᱚᱱ ᱢᱟᱱᱟᱣ ᱨᱮᱱᱟᱜ ᱠᱟᱛᱷᱟ ᱠᱟᱱᱟ, ᱚᱱᱟ ᱚᱠᱛᱚ ᱨᱮ ᱛᱮᱦᱮᱧ ᱥᱤᱠᱩᱨᱤᱴᱤ ᱩᱱᱟᱹᱝ ᱴᱟᱭᱤᱴᱟ, ᱡᱟᱦᱟᱸ ᱞᱮᱠᱟ ᱟᱹᱫᱤᱵᱟᱹᱥᱤ ᱠᱚ ᱛᱮᱦᱮᱧ ᱦᱚᱲ ᱱᱚᱰᱮ ᱠᱷᱚᱱ ᱠᱚ ᱞᱟᱜᱟ ᱦᱚᱪᱚᱜ ᱠᱟᱱᱟ᱾ ᱡᱟᱦᱟᱸ ᱞᱮᱠᱟ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱵᱷᱤᱡᱩᱣᱟᱞ ᱠᱮᱢᱮᱨᱟᱢᱮᱱ ᱥᱤᱫᱷᱟᱹ ᱞᱮ ᱫᱮᱠᱷᱟᱣ ᱟᱯᱮ ᱠᱟᱱ ᱛᱟᱦᱮᱸᱱ ᱱᱤᱭᱩ ᱫᱤᱞᱞᱤ ᱠᱷᱚᱱ᱾ ᱡᱟᱦᱟᱸ ᱞᱮᱠᱟ ᱱᱤᱭᱩ ᱫᱤᱞᱞᱤ ᱨᱮᱱᱟᱜ ᱢᱤᱫ ᱨᱤᱯᱳᱨᱴ ᱯᱮ ᱧᱮᱞᱮᱫ ᱛᱟᱦᱮᱸᱫ, ᱨᱤᱯᱳᱨᱴ ᱡᱟᱦᱟᱸ ᱵᱚᱱ ᱠᱟᱞᱮᱠᱥᱚᱱᱮᱫ ᱛᱟᱦᱮᱸᱫ, ᱥᱤᱫᱷᱟᱹ ᱜᱨᱟᱣᱩᱱᱰ ᱨᱮᱵᱚᱱ ᱥᱮᱴᱮᱨ ᱞᱮᱱ ᱛᱟᱦᱮᱸᱫ᱾ ᱟᱨ ᱱᱚᱰᱮ ᱡᱟᱦᱟᱸ ᱛᱤᱱᱟᱹᱜ ᱥᱟᱱᱛᱟᱲ ᱦᱚᱲ ᱠᱚᱵᱚᱱ ᱧᱮᱞᱮᱫ ᱠᱚ ᱛᱟᱦᱮᱸᱫ, ᱱᱚᱰᱮ ᱠᱚ ᱥᱮᱴᱮᱨ ᱞᱮᱱ ᱛᱟᱦᱮᱸᱫ᱾ ᱟᱨ ᱩᱱᱠᱩ ᱠᱚ ᱡᱟᱦᱟᱸ ᱞᱮᱠᱟ ᱵᱚᱱ ᱧᱮᱞᱮᱫ ᱠᱚ ᱛᱟᱦᱮᱸᱫ, ᱱᱚᱰᱮ ᱟᱠᱚᱣᱟᱜ ᱨᱤᱭᱮᱠᱥᱚᱱ ᱵᱚᱱ ᱧᱮᱞᱮᱫ ᱛᱟᱦᱮᱸᱫ᱾ ᱟᱨ ᱚᱱᱟ ᱛᱟᱞᱟᱨᱮ ᱥᱤᱠᱩᱨᱤᱴᱤ ᱛᱷᱟᱹᱨᱤ ᱛᱮ ᱱᱩᱠᱩ ᱦᱚᱸᱠᱚ ᱞᱟᱜᱟᱭᱮᱫ ᱠᱚ ᱛᱟᱦᱮᱸᱫ᱾ ᱴᱷᱤᱠ ᱱᱚᱰᱮ ᱟᱨᱦᱚᱸ ᱚᱱᱠᱟᱜᱮ ᱠᱤᱪᱷᱩ ᱢᱟᱱᱚᱛᱟᱱᱤ ᱠᱚ ᱢᱮᱱᱟᱜ ᱠᱚᱣᱟ, ᱪᱮ ᱛᱮᱦᱮᱧ ᱢᱟᱰᱟᱢ ᱠᱚ ᱢᱮᱱᱟᱜ ᱠᱚᱣᱟ, ᱩᱱᱠᱩ ᱠᱚᱣᱟᱜ ᱠᱷᱟᱴᱚ ᱨᱤᱭᱮᱠᱥᱚᱱ ᱦᱟᱛᱟᱣ, ᱪᱮᱫ ᱠᱚ ᱢᱮᱱ ᱮᱫᱟ᱾ ᱢᱟᱰᱟᱢ, ᱡᱚᱦᱟᱨ ᱜᱮ, ᱚᱠᱟ ᱠᱷᱚᱱ ᱟᱹᱵᱤᱱ? ᱡᱚᱦᱟᱨ ᱜᱮ ᱵᱟᱹᱵᱩ, ᱟᱹᱞᱤᱧ ᱫᱚ ᱜᱩᱲᱜᱟᱸᱣ ᱠᱷᱚᱡ᱾ ᱡᱟᱦᱟᱸ ᱞᱮᱠᱟ ᱥᱤᱫᱷᱟᱹ ᱢᱮᱱᱟᱜ ᱵᱚᱱ ᱛᱟᱦᱮᱸᱫ ᱫᱤᱞᱞᱤ ᱨᱮ, ᱟᱨ ᱚᱱᱟ ᱫᱤᱞᱞᱤ ᱨᱮᱱᱟᱜ ᱛᱮᱦᱮᱧ ᱟᱢᱵᱮᱫᱠᱚᱨ ᱵᱷᱚᱵᱚᱱ ᱨᱮ ᱛᱮᱦᱮᱧ ᱚᱞᱪᱤᱠᱤ 100 ᱥᱮᱨᱢᱟ ᱥᱮᱞᱤᱵᱨᱮᱥᱚᱱ ᱦᱩᱭᱱᱟ᱾ ᱟᱨ ᱚᱸᱰᱮ ᱥᱤᱫᱷᱟᱹ ᱵᱚᱱ ᱧᱮᱞᱮᱫ ᱠᱚ ᱛᱟᱦᱮᱸᱫ, ᱛᱮᱦᱮᱧ ᱟᱭᱢᱟ ᱴᱚᱴᱷᱟ ᱠᱷᱚᱱ ᱛᱮᱦᱮᱧ ᱟᱵᱚᱨᱮᱱ ᱜᱚᱢᱠᱮ ᱠᱚᱠᱚ ᱦᱮᱡ ᱞᱮᱱ ᱛᱟᱦᱮᱸᱫ, ᱢᱟᱱᱚᱛᱟᱱ ᱢᱟᱱᱚᱛᱟᱱᱤ ᱠᱚ ᱛᱮᱦᱮᱧ ᱵᱚᱱ ᱧᱮᱞᱮᱫ ᱠᱚ ᱛᱟᱦᱮᱸᱫ ᱥᱟᱸᱜᱮ᱾ ᱟᱨ ᱛᱮᱦᱮᱧ ᱱᱚᱣᱟ 100 ᱥᱮᱨᱢᱟ ᱢᱟᱱᱟᱣ ᱨᱮ ᱥᱤᱫᱷᱟᱹ ᱡᱟᱦᱟᱸ ᱛᱟᱹᱨᱤ ᱛᱮ ᱛᱮᱦᱮᱧ ᱥᱟᱯᱲᱟᱣ ᱞᱮᱱ ᱛᱟᱦᱮᱸᱫ, ᱡᱟᱦᱟᱸ ᱞᱮᱠᱟ ᱵᱚᱱ ᱧᱮᱞᱟ ᱯᱷᱟᱹᱜᱩᱱ ᱯᱟᱦᱴᱟ ᱥᱮᱱ ᱠᱷᱚᱱ ᱡᱟᱦᱟᱸ ᱞᱮᱠᱟ ᱠᱚ ᱥᱟᱯᱲᱟᱣ ᱞᱮᱫ ᱛᱟᱦᱮᱸᱫ, ᱱᱚᱣᱟ ᱨᱟᱥᱴᱨᱚᱯᱚᱛᱤ ᱛᱟᱹᱨᱤ ᱛᱮ ᱡᱟᱦᱟᱸ ᱛᱤᱱᱟᱹᱝ ᱜᱮ ᱛᱮᱦᱮᱧ ᱠᱟᱹᱢᱤ ᱦᱚᱨᱟ ᱥᱟᱯᱲᱟᱣ ᱠᱟᱱᱟ, ᱪᱮᱫ ᱠᱚ ᱛᱟᱦᱮᱸ ᱠᱟᱱᱟ, ᱱᱚᱣᱟ ᱠᱚ ᱵᱤᱥᱚᱭ ᱛᱮ ᱵᱤᱥᱛᱤ ᱵᱚᱱ ᱜᱟᱯᱟᱞᱢᱟᱨᱟᱣᱟ᱾ ᱱᱤᱛᱚᱜ ᱟᱵᱚ ᱥᱟᱞᱟᱜ ᱢᱮᱱᱟᱜ ᱟᱠᱟᱫ ᱠᱤᱱᱟ ᱢᱤᱫ ᱜᱚᱢᱠᱮ, ᱩᱱᱠᱤᱱᱟᱜ ᱠᱷᱟᱴᱚ ᱩᱯᱨᱩᱢ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱜᱚᱢᱠᱮ, ᱡᱚᱦᱟᱨ ᱜᱮ, ᱟᱹᱵᱤᱱᱟᱜ ᱩᱯᱨᱩᱢ ᱠᱷᱟᱴᱚ ᱛᱮ᱾ ᱦᱚᱸ, ᱤᱧ ᱢᱟ ᱢᱟᱸᱜᱟᱛ ᱢᱩᱨᱢᱩ, ᱥᱟᱱᱛᱟᱲᱤ ᱚᱱᱚᱞᱤᱭᱟᱹ, ᱯᱷᱟᱹᱜᱩᱱ ᱨᱤᱱᱤᱡ ᱡᱟᱱᱟᱢ ᱫᱟᱛᱟ, ᱵᱩᱱᱤᱭᱟᱹᱫᱤ᱾ ᱛᱮᱦᱮᱧ ᱪᱮᱫ ᱞᱮᱠᱟᱱᱟᱜ ᱠᱟᱹᱢᱤ ᱦᱚᱨᱟ ᱠᱚ ᱥᱟᱯᱲᱟᱣ ᱞᱮᱱᱟ ᱟᱨ ᱪᱮᱫ ᱠᱚ ᱛᱮᱦᱮᱧ ᱱᱚᱣᱟ ᱯᱨᱳᱜᱨᱟᱢ ᱵᱷᱤᱛᱤᱨ ᱨᱮ ᱪᱮᱫ ᱞᱮᱠᱟᱱᱟᱜ ᱟᱵᱚ ᱠᱚᱣᱟᱜ ᱨᱟᱹᱥᱠᱟᱹ ᱥᱟᱸᱫᱮᱥ ᱪᱮᱫ ᱞᱮᱠᱟ ᱛᱟᱦᱮᱸ ᱠᱟᱱᱟ, ᱪᱮᱫ ᱠᱚ ᱠᱟᱹᱢᱤ ᱦᱚᱨᱟ ᱥᱟᱯᱲᱟᱣ ᱞᱮᱱᱟ ᱛᱮᱦᱮᱧ? ᱛᱮᱦᱮᱧ ᱡᱟᱦᱟᱸᱭ ᱠᱚ ᱧᱮᱞ ᱟᱠᱟᱫ, ᱩᱱᱠᱩ ᱱᱟᱦᱟᱜ ᱱᱤᱥᱪᱚᱭ ᱠᱚ ᱞᱟᱹᱭᱟ᱾ ᱟᱫᱚ ᱛᱮᱦᱮᱧ ᱢᱟ ᱛᱟᱦᱮᱸ ᱠᱟᱱ ᱛᱟᱵᱚᱱᱟ ᱚᱞᱪᱤᱠᱤ 100 ᱥᱮᱨᱢᱟ, ᱡᱟᱦᱟᱱᱟᱜ 100 ᱥᱮᱨᱢᱟ ᱡᱟᱱᱟᱢ ᱢᱟᱦᱟ, ᱚᱱᱟ ᱵᱚᱱ ᱢᱟᱱᱟᱣ ᱠᱮᱜᱼᱟ ᱚᱞᱪᱤᱠᱤ ᱨᱮᱱᱟᱜ ᱱᱟᱦᱟᱜ᱾ ᱟᱫᱚ ᱟᱹᱰᱤ ᱵᱮᱥᱛᱚ ᱵᱷᱤᱲ ᱨᱮᱜᱮ ᱡᱚᱛᱚ ᱵᱚᱱ ᱛᱟᱦᱮᱸ ᱠᱟᱱᱟ᱾ ᱡᱟᱦᱟᱸᱭ ᱠᱚ ᱱᱚᱰᱮ ᱠᱚ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱱᱩᱠᱩ ᱥᱟᱱᱟᱢ ᱚᱞᱪᱤᱠᱤ ᱫᱩᱞᱟᱹᱲᱤᱭᱟᱹ ᱠᱚ, ᱜᱩᱨᱩ ᱜᱚᱢᱠᱮ ᱨᱮᱱ ᱪᱮᱞᱟ, ᱱᱩᱠᱩ ᱟᱹᱰᱤ ᱟᱹᱰᱤ ᱥᱟᱨᱦᱟᱣ᱾ ᱱᱚᱰᱮ ᱱᱚᱣᱟ ᱵᱷᱟᱨᱚᱛ ᱫᱤᱥᱚᱢ ᱨᱮᱱᱟᱜ ᱡᱚᱛᱚ ᱯᱚᱱᱚᱛ ᱠᱷᱚᱱ ᱠᱚ ᱦᱮᱡ ᱟᱠᱟᱱᱟ᱾ ᱟᱹᱰᱤ ᱥᱟᱺᱜᱤᱧ ᱠᱷᱚᱱ ᱠᱚ ᱦᱮᱡ, ᱟᱹᱰᱤ ᱠᱚᱥᱴᱚ ᱛᱮ, ᱟᱹᱰᱤ ᱠᱚᱢ ᱥᱚᱢᱚᱭ ᱛᱮᱠᱚ ᱦᱮᱡ ᱟᱠᱟᱱᱟ᱾ ᱟᱹᱰᱤ ᱟᱹᱰᱤ ᱥᱟᱨᱦᱟᱣ᱾ ᱟᱨ ᱛᱮᱦᱮᱧ ᱢᱟ ᱱᱟᱦᱟᱜ ᱟᱯᱮ ᱯᱮ ᱟᱸᱡᱚᱢ ᱠᱮᱫ ᱛᱟᱵᱚᱱ ᱜᱮᱭᱟ, ᱨᱟᱥᱴᱨᱚᱯᱚᱛᱤ ᱡᱟᱦᱟᱸᱭ ᱵᱷᱟᱥᱚᱱ ᱠᱮᱜᱼᱟ, ᱱᱚᱣᱟ ᱫᱚ ᱱᱟᱦᱟᱜ ᱮᱦᱚᱵ ᱟᱠᱟᱱᱟ, ᱟᱨᱦᱚᱸ ᱠᱤᱪᱷᱤ ᱠᱟᱹᱢᱤ ᱫᱚ ᱦᱩᱭᱩᱜ ᱜᱮᱭᱟ ᱱᱟᱦᱟᱜ᱾ ᱟᱨ ᱛᱮᱦᱮᱧ ᱱᱟᱦᱟᱜ ᱵᱷᱟᱨᱚᱛ ᱥᱚᱨᱠᱟᱨ ᱯᱟᱦᱴᱟ ᱠᱷᱚᱱ ᱰᱟᱠ ᱴᱤᱠᱚᱴ ᱱᱟᱦᱟᱜ ᱜᱩᱨᱩ ᱜᱚᱢᱠᱮᱭᱟᱜ ᱩᱪᱷᱟᱹᱱ ᱟᱠᱟᱱᱟ, ᱟᱨ ᱠᱚᱭᱮᱱ ᱦᱚᱸ ᱩᱪᱷᱟᱹᱱ ᱟᱠᱟᱱᱟ ᱱᱟᱦᱟᱜ᱾ ᱱᱚᱣᱟ ᱫᱚ ᱮᱦᱚᱵ ᱠᱟᱱᱟ ᱱᱟᱦᱟᱜ, ᱟᱨᱦᱚᱸ ᱱᱚᱝᱠᱟ ᱜᱮ ᱠᱟᱨᱡᱚᱠᱨᱚᱢ ᱦᱚᱸ ᱪᱟᱞᱟᱜᱼᱟ ᱱᱟᱦᱟᱜ, ᱟᱨᱦᱚᱸ ᱵᱮᱥ ᱵᱮᱥ ᱠᱟᱹᱢᱤ ᱦᱩᱭᱩᱜᱼᱟ ᱱᱟᱦᱟᱜ᱾ ᱱᱚᱣᱟ ᱨᱮᱱᱟᱜ ᱞᱟᱵᱷ ᱟᱹᱛᱩ ᱫᱤᱥᱚᱢ ᱦᱚᱲ ᱪᱮᱫ ᱞᱮᱠᱟ ᱠᱚ ᱧᱟᱢ ᱫᱟᱲᱮᱭᱟᱜᱼᱟ ᱠᱷᱟᱴᱚ ᱛᱮ, ᱟᱨ ᱟᱹᱛᱩ ᱫᱤᱥᱚᱢ ᱨᱮ ᱧᱮᱧᱮᱞ ᱠᱟᱱ ᱥᱟᱱᱟᱢ ᱵᱚᱭᱦᱟ ᱟᱨ ᱢᱤᱥᱤ ᱠᱚ, ᱟᱹᱛᱩ ᱫᱤᱥᱚᱢ ᱨᱮᱱ ᱡᱟᱦᱟᱸ ᱛᱤᱱᱟᱹᱜ ᱚᱞᱚᱜ ᱯᱟᱲᱦᱟᱣ ᱵᱟᱝ ᱠᱚ ᱵᱟᱲᱟᱭ ᱨᱮᱦᱚᱸ, ᱡᱟᱦᱟᱸ ᱛᱤᱱᱟᱹᱜ ᱦᱚᱲ ᱱᱤᱛᱚᱜ ᱰᱤᱡᱤᱴᱟᱞ ᱨᱮᱠᱚ ᱠᱚᱱᱮᱠᱴ ᱟᱠᱟᱱᱟ, ᱱᱩᱠᱩ ᱠᱚᱴᱷᱮᱱ ᱥᱟᱸᱫᱮᱥ ᱥᱮᱴᱮᱨ ᱞᱟᱹᱜᱤᱫ ᱩᱱᱠᱩ ᱪᱮᱫ ᱞᱮᱠᱟ ᱠᱚ ᱩᱯᱚᱡᱳᱜᱤ ᱟᱨ ᱪᱮᱫ ᱞᱮᱠᱟ ᱠᱚ ᱵᱮᱵᱚᱦᱟᱨᱟ, ᱱᱚᱣᱟ ᱠᱷᱟᱴᱚ ᱛᱮᱵᱤᱱ ᱞᱟᱹᱭ ᱧᱚᱜ ᱟᱠᱚᱣᱟ, ᱟᱨ ᱥᱟᱱᱟᱢ ᱧᱮᱧᱮᱞᱤᱭᱟᱹ ᱠᱚ ᱥᱟᱺᱜᱤᱧ ᱥᱟᱺᱜᱤᱧ ᱠᱷᱚᱱ ᱡᱟᱦᱟᱸᱭ ᱠᱚᱠᱚ ᱧᱮᱧᱮᱞ ᱠᱟᱱᱟ, ᱱᱚᱣᱟ ᱟᱹᱵᱤᱱᱟᱜ ᱢᱚᱪᱟ ᱠᱷᱚᱱ ᱥᱟᱱᱟᱢ ᱦᱚᱲ ᱠᱚ ᱵᱟᱲᱟᱭᱟ᱾ ᱟᱫᱚ ᱱᱚᱣᱟ ᱱᱟᱦᱟᱜ ᱰᱟᱠ ᱴᱤᱠᱚᱴ ᱡᱟᱦᱟᱸ ᱦᱩᱭᱮᱱᱟ, ᱚᱱᱩᱭᱦᱟᱹᱨ ᱰᱟᱠ ᱴᱤᱠᱚᱴ, ᱱᱚᱣᱟ ᱟᱠᱚ ᱯᱳᱥᱴᱟᱞ ᱵᱤᱵᱷᱟᱜᱽ ᱨᱮᱠᱚ ᱠᱷᱚᱡᱽ ᱢᱟ, ᱫᱚᱦᱚᱭ ᱢᱟᱠᱚ, ᱚᱲᱟᱜ ᱨᱮᱠᱚ ᱫᱚᱦᱚ ᱠᱟᱜ ᱢᱟ᱾ ᱟᱨᱦᱚᱸ ᱴᱟᱠᱟ ᱡᱟᱦᱟᱸ ᱦᱩᱭ ᱟᱠᱟᱱᱟ, ᱱᱚᱣᱟ ᱠᱚᱦᱚᱸ ᱟᱹᱛᱩ ᱫᱤᱥᱚᱢ ᱦᱚᱲ ᱠᱷᱚᱱ ᱮᱦᱚᱵ ᱠᱟᱛᱮ ᱵᱟᱡᱟᱨ ᱱᱟᱜᱟᱨ ᱦᱚᱲ ᱡᱟᱦᱟᱸᱭ ᱥᱟᱱᱛᱟᱲ ᱢᱮᱱᱟᱜ ᱵᱚᱱᱟ, ᱡᱟᱦᱟᱸ ᱫᱩᱞᱟᱹᱲᱤᱭᱟᱹ ᱢᱮᱱᱟᱜ ᱵᱚᱱᱟ, ᱱᱚᱣᱟ ᱦᱚᱸ ᱢᱤᱫᱴᱟᱝ ᱢᱮᱢᱳᱨᱤ ᱠᱚ ᱫᱚᱦᱚᱭ ᱢᱟ᱾ ᱮᱱᱛᱮᱠᱷᱟᱱ ᱛᱮᱦᱮᱧ ᱚᱞᱪᱤᱠᱤ ᱨᱮᱱᱟᱜ ᱛᱮᱦᱮᱧ ᱫᱟᱲᱮ ᱛᱮ ᱪᱮ ᱵᱟᱝ ᱚᱱᱟ ᱨᱮᱱᱟᱜ ᱚᱨᱥᱚᱝ ᱯᱟᱣᱟᱨ ᱛᱮ ᱛᱮᱦᱮᱧ ᱡᱟᱦᱟᱸ ᱞᱮᱠᱟ ᱛᱮᱦᱮᱧ ᱴᱟᱠᱟ ᱯᱩᱭᱥᱟᱹ ᱨᱮᱦᱚᱸ ᱛᱮᱦᱮᱧ ᱚᱞᱪᱤᱠᱤ ᱟᱪᱪᱷᱟ ᱜᱩᱨᱩ ᱜᱚᱢᱠᱮ ᱛᱤᱠᱤᱱᱟᱜ ᱢᱩᱴᱷᱟᱹᱱ ᱪᱷᱟᱯᱟ ᱨᱮᱱᱟᱜ ᱢᱤᱫᱴᱟᱝ ᱛᱟᱠ ᱧᱟᱢ ᱮᱱᱟ ᱪᱮ ᱚᱱᱟ ᱥᱚᱢᱵᱷᱚᱵ ᱮᱱᱟ᱾ ᱟᱜᱟᱢ ᱫᱟᱨᱟᱢ ᱫᱤᱱ ᱨᱮ ᱪᱮᱫ ᱞᱮᱠᱟᱱᱟᱜ ᱯᱷᱟᱹᱜᱩᱱ ᱯᱟᱦᱴᱟ ᱠᱷᱚᱱ ᱪᱮᱫ ᱞᱮᱠᱟᱱᱟᱜ ᱩᱭᱦᱟᱹᱨ ᱟᱠᱟᱱᱟ? ᱯᱷᱟᱹᱜᱩᱱ ᱯᱟᱦᱴᱟ ᱠᱷᱚᱱ ᱩᱭᱦᱟᱹᱨ ᱢᱟ ᱟᱹᱰᱤᱜᱟᱱ ᱩᱭᱦᱟᱹᱨ ᱟᱠᱟᱱᱟ, ᱡᱟᱦᱟᱸ ᱩᱭᱦᱟᱹᱨ ᱠᱟᱛᱷᱟ ᱫᱚ ᱵᱟᱝ ᱥᱚᱫᱚᱨ ᱜᱮ ᱵᱮᱥᱟ᱾ ᱟᱫᱚ ᱱᱚᱰᱮ ᱤᱧ ᱦᱚᱧ ᱱᱮᱦᱚᱨ ᱵᱚᱱᱟ ᱥᱟᱱᱟᱢ ᱡᱟᱦᱟᱸ ᱵᱩᱫᱽᱫᱷᱤᱡᱤᱵᱤ ᱠᱚ ᱮᱢᱟᱱ ᱠᱚ, ᱡᱮ ᱪᱮᱫ ᱞᱮᱠᱟ ᱵᱚᱱ ᱠᱟᱹᱢᱤᱭᱟ, ᱫᱮᱞᱟ ᱡᱚᱛᱚ ᱦᱚᱲ ᱢᱮᱥᱟ ᱠᱟᱛᱮ ᱫᱩᱲᱩᱵ ᱢᱤᱫᱚᱜ ᱟᱵᱚᱱ ᱟᱨ ᱵᱚᱱ ᱠᱟᱹᱢᱤᱭᱟ᱾ ᱟᱵᱚ ᱵᱷᱤᱛᱨᱤ ᱨᱮ ᱨᱟᱹᱜᱤ ᱨᱟᱯᱟᱜᱤ ᱦᱤᱝᱥᱟᱹ ᱥᱩᱭᱟᱹ ᱛᱟᱦᱮᱸ ᱞᱮᱱᱠᱷᱟᱱ ᱪᱮᱫ ᱦᱚᱸ ᱵᱟᱝ ᱦᱩᱭᱩᱜᱼᱟ᱾ ᱡᱚᱛᱚ ᱦᱚᱲ ᱫᱩᱲᱩᱵ ᱢᱤᱫ ᱠᱟᱛᱮ ᱟᱵᱚ ᱵᱚᱱ ᱠᱟᱹᱢᱤᱭᱟ᱾ ᱤᱧᱟᱹᱜ ᱩᱭᱦᱟᱹᱨ ᱡᱟᱦᱟᱸ ᱠᱟᱱᱟ, ᱚᱱᱟ ᱫᱚ ᱯᱷᱟᱹᱜᱩᱱᱟᱜ ᱩᱭᱦᱟᱹᱨ ᱠᱟᱱᱟ᱾ ᱫᱤᱥᱚᱢ ᱦᱚᱲᱟᱜ ᱡᱟᱦᱟᱸ ᱩᱭᱦᱟᱹᱨ, ᱚᱱᱟᱜᱮ ᱯᱷᱟᱹᱜᱩᱱᱟᱜ ᱩᱭᱦᱟᱹᱨ ᱫᱚ ᱦᱩᱭᱩᱜᱼᱟ᱾ ᱴᱷᱤᱠ ᱜᱮᱭᱟ᱾ ᱛᱮᱠᱷᱟᱱ ᱡᱟᱦᱟᱸ ᱞᱮᱠᱟ ᱥᱤᱫᱩ ᱢᱩᱨᱢᱩ ᱟᱹᱵᱤᱱ ᱥᱟᱞᱟᱜ ᱵᱚᱱ ᱨᱚᱯᱚᱲ ᱠᱟᱱ ᱛᱟᱦᱮᱱᱟ, ᱚᱱᱠᱟ ᱜᱮ ᱱᱤᱛᱚᱜ ᱟᱵᱚ ᱠᱚ ᱛᱟᱞᱟᱨᱮ ᱥᱩᱵᱨᱚᱛ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱥᱩᱵᱨᱚᱛ ᱜᱚᱢᱠᱮ ᱛᱟᱹᱠᱤᱱ ᱢᱟᱭᱤᱠ ᱞᱤᱧ ᱮᱢᱟ ᱠᱤᱱᱟ, ᱩᱱᱠᱤᱱ ᱠᱷᱟᱴᱚ ᱛᱮ ᱛᱮᱦᱮᱧ ᱱᱚᱣᱟ ᱡᱟᱦᱟᱸ 100 ᱥᱮᱨᱢᱟ ᱨᱮᱱᱟᱝ ᱥᱮ ᱫᱤᱞᱞᱤ ᱨᱮᱱᱟᱝ ᱡᱟᱦᱟᱸ ᱱᱚᱣᱟ ᱟᱢᱵᱮᱫᱠᱚᱨ ᱵᱷᱚᱵᱚᱱ ᱨᱮ ᱦᱩᱭᱱᱟ, ᱱᱚᱣᱟ ᱠᱚ ᱛᱟᱞᱟᱛᱮ ᱯᱷᱤᱫᱽᱞᱤ ᱥᱟᱺᱦᱤᱡ ᱛᱮ ᱱᱚᱣᱟ ᱚᱞᱪᱤᱠᱤ ᱥᱮᱞᱤᱵᱨᱮᱥᱚᱱ ᱪᱮᱛᱟᱱ ᱨᱮ ᱢᱤᱫ ᱵᱟᱨ ᱠᱟᱛᱷᱟ ᱠᱤᱱ, ᱠᱩᱠᱞᱤ ᱠᱤᱱ ᱫᱚᱦᱚᱭᱟ ᱟᱨ ᱱᱚᱣᱟ ᱪᱮᱛᱟᱱ ᱨᱮ ᱥᱟᱱᱟᱢ ᱦᱚᱲ ᱵᱚᱱ ᱵᱟᱲᱟᱭᱟ᱾ ᱥᱩᱵᱨᱚᱛ ᱜᱚᱢᱠᱮ, ᱡᱚᱦᱟᱨ᱾ ᱟᱹᱰᱤ ᱟᱭᱢᱟ ᱥᱟᱨᱦᱟᱣ᱾ ᱛᱮᱦᱮᱧ ᱡᱟᱦᱟᱸ ᱞᱮᱠᱟ ᱠᱨᱤᱥᱱᱟ ᱢᱟᱨᱰᱤ ᱛᱟᱦᱮᱸ ᱞᱮᱱ ᱛᱟᱦᱮᱸ, ᱱᱤᱛᱚᱜ ᱚᱱᱟ ᱥᱟᱶᱛᱮ ᱤᱧ ᱢᱮᱱᱟᱹᱧᱟ, ᱥᱟᱶᱛᱮ ᱱᱤᱛᱚᱜ ᱯᱮᱲᱟ ᱞᱮᱠᱟ ᱫᱚ ᱚᱱᱠᱟ ᱜᱮ ᱢᱮᱱᱟᱜ ᱠᱤᱱ ᱜᱮᱭᱟ, ᱢᱟᱸᱜᱟᱛ ᱜᱚᱢᱠᱮ ᱛᱟᱹᱠᱤᱱ ᱢᱮᱱᱟᱜ ᱠᱤᱱ ᱜᱮᱭᱟ᱾ ᱫᱤᱥᱚᱢ ᱨᱮ ᱛᱮᱦᱮᱧ ᱱᱟᱜᱟᱢ ᱛᱮᱭᱟᱨ ᱮᱱᱟ, ᱥᱟᱫᱟ ᱯᱩᱛᱷᱤ ᱨᱮ ᱱᱚᱣᱟ ᱠᱷᱚᱫᱟᱭᱮᱱᱟ᱾ ᱡᱟᱦᱟᱸ ᱛᱤᱥ ᱠᱷᱚᱫᱟ ᱠᱚᱜᱼᱟ ᱥᱮ ᱵᱟᱝ ᱠᱷᱚᱫᱟ ᱠᱚᱜᱼᱟ, ᱚᱞᱪᱤᱠᱤ 100 ᱥᱮᱨᱢᱟ ᱥᱮᱴᱮᱨᱮᱱ ᱠᱷᱟᱹᱛᱤᱨ ᱛᱮᱦᱮᱧ ᱠᱷᱚᱫᱟᱭᱮᱱᱟ᱾ ᱟᱹᱰᱤ ᱜᱚᱨᱚᱵᱽ ᱨᱮᱱᱟᱜ ᱫᱤᱱ ᱠᱟᱱᱟ᱾ ᱛᱮᱦᱮᱧ ᱰᱟᱠ ᱴᱤᱠᱤᱴ ᱨᱮ ᱛᱮᱦᱮᱧ ᱜᱩᱨᱩ ᱜᱚᱢᱠᱮᱭᱟᱜ ᱡᱟᱦᱟᱸ ᱞᱮᱠᱟ ᱯᱷᱳᱴᱳ ᱪᱤᱛᱟᱹᱨ ᱛᱟᱦᱮᱱᱟ, ᱥᱟᱶᱛᱮ ᱚᱞᱪᱤᱠᱤ ᱛᱮ ᱚᱞ ᱛᱟᱦᱮᱱᱟ, ᱚᱱᱟ ᱠᱚ ᱥᱟᱶ ᱥᱟᱶᱛᱮ ᱡᱟᱦᱟᱸ ᱴᱟᱠᱟ, ᱡᱟᱦᱟᱸ ᱠᱚᱭᱮᱱ ᱨᱮ ᱛᱮᱦᱮᱧ ᱟᱹᱠᱤᱱᱟᱜ ᱢᱩᱴᱷᱟᱹᱱ ᱛᱟᱦᱮᱱᱟ, ᱥᱟᱶᱛᱮ ᱚᱱᱟ ᱨᱮᱦᱚᱸ ᱚᱞᱪᱤᱠᱤ ᱛᱮ ᱛᱮᱦᱮᱧ ᱚᱞ ᱛᱟᱦᱮᱱ ᱠᱟᱱᱟ᱾ ᱱᱚᱣᱟ ᱠᱩᱠᱢᱩ ᱜᱚᱢᱠᱮ ᱛᱮᱦᱮᱧ ᱥᱟᱨ ᱦᱚᱸ ᱥᱟᱹᱜᱩᱱ ᱟᱠᱟᱱᱟ᱾ ᱛᱮᱦᱮᱧ ᱢᱟᱲᱟᱝ ᱥᱮᱱᱟᱜ ᱠᱩᱠᱢᱩ ᱨᱟᱥᱴᱨᱚᱯᱚᱛᱤ ᱢᱟᱰᱟᱢ ᱛᱟᱹᱠᱤᱱ ᱦᱚᱸᱠᱤᱱ ᱞᱟᱹᱭ ᱠᱮᱫ ᱜᱮᱭᱟ, ᱟᱹᱰᱤᱜᱟᱱ ᱠᱩᱠᱢᱩ ᱱᱚᱣᱟ ᱦᱚᱸ ᱢᱮᱱᱟᱜ ᱜᱮᱭᱟ᱾ ᱛᱚ ᱛᱮᱦᱮᱧ ᱞᱮᱠᱟᱱᱟᱜ ᱫᱤᱱ ᱨᱮ ᱫᱤᱥᱚᱢ ᱦᱚᱲ ᱴᱷᱮᱱ ᱪᱮᱫ ᱢᱮᱥᱮᱡᱽ ᱛᱟᱦᱮᱱᱟ? ᱫᱤᱥᱚᱢ ᱦᱚᱲ ᱴᱷᱮᱱ ᱢᱮᱥᱮᱡᱽ ᱛᱟᱦᱮᱱᱟ ᱱᱚᱣᱟ ᱜᱮ, ᱥᱟᱱᱟᱢ ᱠᱚ ᱚᱞᱪᱤᱠᱤ ᱵᱚᱱ ᱫᱩᱞᱟᱹᱲ ᱢᱟ᱾ ᱚᱞᱪᱤᱠᱤ ᱫᱚ ᱥᱟᱱᱛᱟᱲ ᱠᱚᱣᱟᱜ ᱠᱮᱴᱮᱡ ᱩᱯᱨᱩᱢ ᱠᱟᱱᱟ᱾ ᱨᱟᱥᱴᱨᱚᱯᱚᱛᱤ ᱦᱚᱸ ᱱᱚᱣᱟ ᱠᱟᱛᱷᱟᱭ ᱢᱮᱱ ᱠᱮᱜᱼᱟ, ᱚᱞᱪᱤᱠᱤ ᱫᱚ ᱥᱟᱱᱟᱢ ᱥᱟᱱᱛᱟᱲ ᱠᱚ ᱟᱹᱰᱤ ᱠᱮᱴᱮᱡ ᱩᱯᱨᱩᱢ ᱠᱟᱱᱟ᱾ ᱱᱚᱣᱟ ᱩᱯᱨᱩᱢ ᱵᱮᱥ ᱞᱮᱠᱟ ᱟᱵᱚ ᱵᱚᱱ ᱫᱚᱦᱚᱭᱟ᱾ ᱱᱚᱣᱟ ᱜᱮ ᱤᱧ ᱫᱤᱥᱚᱢ ᱦᱚᱲ ᱠᱚᱧ ᱱᱮᱦᱚᱨ ᱠᱚᱣᱟ ᱟᱨ ᱱᱚᱣᱟ ᱜᱤᱧ ᱟᱨᱫᱟᱥ ᱠᱚᱣᱟ, ᱚᱞᱪᱤᱠᱤ ᱥᱟᱱᱟᱢ ᱠᱚᱵᱚᱱ ᱫᱩᱞᱟᱹᱲᱟ ᱟᱨ ᱵᱚᱱ ᱵᱮᱵᱷᱟᱨᱟ᱾ ᱢᱮᱱᱠᱷᱟᱱ ᱱᱚᱣᱟ ᱡᱟᱦᱟᱸ ᱚᱞᱪᱤᱠᱤ ᱚᱠᱟ ᱚᱠᱟ ᱡᱟᱭᱜᱟ ᱨᱮ ᱵᱮᱵᱷᱟᱨ ᱱᱤᱛᱚᱜ ᱜᱟᱱᱚᱜᱼᱟ, ᱚᱱᱠᱟ ᱪᱮᱫ ᱢᱟᱲᱟᱝ ᱥᱮ ᱯᱞᱟᱱ ᱢᱮᱱᱟᱜᱼᱟ ᱥᱮ ᱵᱟᱹᱪᱩᱜ ᱟᱹᱱᱤᱡ, ᱥᱮ ᱱᱚᱣᱟ ᱠᱷᱟᱹᱞᱤ ᱠᱚᱭᱮᱱ ᱨᱮ ᱪᱷᱟᱯᱟᱭᱮᱱᱟ ᱛᱮᱦᱮᱧ, ᱡᱟᱦᱟᱸ ᱫᱚ ᱯᱳᱥᱴ ᱠᱟᱨᱰ ᱨᱮ ᱛᱮᱦᱮᱧ ᱪᱷᱟᱯᱟᱭᱮᱱᱟ, ᱥᱮ ᱟᱨ ᱢᱟᱲᱟᱝ ᱥᱮ ᱪᱮᱫ ᱚᱱᱠᱟ ᱢᱮᱱᱟᱜᱼᱟ? ᱚᱞᱪᱤᱠᱤ ᱫᱚ ᱜᱚᱴᱟ ᱜᱮ ᱪᱟᱹᱞᱩᱜᱼᱟ᱾ ᱟᱵᱚ ᱚᱯᱷᱤᱥᱤᱭᱟᱞ ᱞᱮᱝᱜᱩᱭᱮᱡᱽ ᱚᱱᱟ ᱫᱚ ᱱᱟᱦᱟᱜ ᱵᱟᱹᱧ ᱢᱮᱱᱮᱫᱼᱟ, ᱚᱱᱟ ᱢᱟ ᱥᱚᱨᱠᱟᱨᱮ ᱵᱩᱡᱷᱟᱹᱣᱟ ᱱᱟᱦᱟᱜ, ᱥᱚᱨᱠᱟᱨ ᱠᱟᱛᱷᱟ ᱚᱱᱟ ᱢᱟ ᱢᱮᱱᱟᱜᱼᱟ ᱱᱟᱦᱟᱜ᱾ ᱚᱞᱪᱤᱠᱤ ᱫᱚ ᱜᱚᱴᱟ ᱜᱮ ᱵᱮᱵᱚᱦᱟᱨᱚᱜᱼᱟ, ᱡᱩᱫᱤ ᱢᱤᱫ ᱦᱚᱲ ᱵᱟᱭ ᱵᱮᱵᱚᱦᱟᱨ ᱠᱷᱟᱱ ᱟᱨ ᱪᱮᱫ ᱞᱮᱠᱟᱢ ᱵᱮᱵᱚᱦᱟᱨ ᱦᱚᱪᱚᱭᱮᱭᱟ? ᱚᱞᱪᱤᱠᱤ ᱢᱤᱫ ᱦᱚᱲ ᱡᱩᱫᱤ ᱵᱟᱭ ᱵᱮᱵᱚᱦᱟᱨᱟ, ᱪᱮᱫ ᱞᱮᱠᱟᱢ ᱵᱮᱵᱚᱦᱟᱨ ᱦᱚᱪᱚᱭᱟ? ᱟᱡᱟᱜ ᱨᱟᱹᱥᱠᱟᱹ ᱜᱮ ᱵᱟᱹᱱᱩᱜᱼᱟ, ᱫᱩᱞᱟᱹᱲ ᱵᱟᱹᱱᱩᱜ ᱟᱱᱟ, ᱪᱮᱫ ᱞᱮᱠᱟ ᱚᱞᱪᱤᱠᱤ ᱵᱮᱵᱚᱦᱟᱨᱟᱭ? ᱱᱚᱣᱟ ᱫᱚ ᱜᱚᱴᱟ ᱡᱟᱭᱜᱟ ᱜᱮ ᱵᱮᱵᱚᱦᱟᱨᱚᱜᱼᱟ᱾ ᱱᱚᱣᱟ ᱜᱮ ᱤᱧᱟᱹᱜ ᱥᱟᱸᱫᱮᱥ ᱫᱚ᱾ ᱚᱯᱷᱤᱥᱤᱭᱟᱞ ᱞᱮᱝᱜᱩᱭᱮᱡᱽ ᱫᱚ ᱪᱮᱫ ᱞᱮᱠᱟ ᱦᱩᱭ ᱫᱟᱲᱮᱭᱟᱜᱼᱟ? ᱚᱯᱷᱤᱥᱤᱭᱟᱞ ᱞᱮᱝᱜᱩᱭᱮᱡᱽ ᱫᱚ ᱚᱱᱟ ᱫᱚ ᱥᱚᱨᱠᱟᱨᱮ ᱵᱩᱡᱷᱟᱹᱣᱟᱭ ᱱᱟᱦᱟᱜ᱾ ᱱᱚᱣᱟ ᱠᱚᱫᱚ ᱱᱤᱛᱚᱜ ᱫᱚ ᱵᱟᱵᱚᱱ, ᱵᱟᱝᱟ, ᱵᱟᱝᱟ, ᱚᱱᱟ ᱠᱚᱫᱚ ᱤᱧ ᱫᱚ ᱵᱟᱹᱧ ᱞᱟᱹᱭ ᱫᱟᱲᱮᱭᱟᱜᱼᱟ, ᱚᱱᱟ ᱫᱚ ᱥᱚᱨᱠᱟᱨᱤ ᱠᱟᱛᱷᱟ ᱠᱟᱱᱟ᱾ ᱟᱵᱚᱨᱮᱱ ᱜᱟᱶᱛᱟ ᱥᱮᱢᱞᱮᱫ ᱥᱚᱝᱜᱚᱴᱷᱚᱱ ᱢᱮᱱᱟᱜ ᱠᱟᱱᱟ, ᱩᱱᱠᱩ ᱠᱚ ᱩᱭᱦᱟᱹᱨᱟ᱾ ᱚᱱᱟ ᱠᱚ ᱛᱟᱭᱚᱢ ᱫᱟᱨᱟᱢ ᱵᱚᱱ ᱜᱟᱞᱢᱟᱨᱟᱣᱟ ᱱᱟᱦᱟᱜ᱾ ᱫᱩᱲᱩᱵ ᱢᱤᱫ ᱠᱟᱛᱮ ᱱᱚᱣᱟ ᱠᱚᱫᱚ ᱜᱟᱞᱢᱟᱨᱟᱣ ᱦᱩᱭᱩᱜᱼᱟ, ᱯᱞᱟᱱ ᱯᱨᱳᱜᱨᱟᱢ ᱥᱟᱯᱲᱟᱣ ᱦᱩᱭᱩᱜᱼᱟ ᱡᱮ ᱱᱤᱭᱟᱹ ᱛᱟᱭᱚᱢ ᱟᱨ ᱪᱮᱫ ᱵᱚᱱ ᱠᱟᱹᱢᱤᱭᱟ᱾ ᱱᱚᱜᱼᱚ ᱱᱟ ᱜᱮ ᱤᱧᱟᱹᱜ ᱥᱟᱸᱫᱮᱥ ᱫᱚ᱾ ᱫᱮᱞᱟ ᱵᱚᱱ ᱫᱩᱲᱩᱵ ᱢᱤᱫᱚᱜᱼᱟ᱾ ᱮᱠᱟᱞ᱾ ᱯᱷᱤᱭᱩᱪᱟᱨ ᱯᱞᱟᱱ ᱪᱮᱫ ᱢᱮᱱᱟᱜᱼᱟ ᱯᱷᱟᱹᱜᱩᱱᱟᱜ? ᱡᱮᱦᱮᱛᱩ ᱱᱤᱛᱚᱜ ᱥᱟᱠᱟᱢ ᱯᱟᱺᱰᱩ ᱥᱮᱱ ᱪᱟᱞᱟᱣ ᱠᱟᱱᱟ, ᱯᱷᱤᱭᱩᱪᱟᱨ ᱯᱞᱟᱱ ᱪᱮᱫ ᱵᱤᱱ ᱫᱚᱦᱚ ᱠᱟᱫᱟ? ᱯᱷᱤᱭᱩᱪᱟᱨ ᱯᱞᱟᱱ ᱫᱚ ᱦᱩᱭᱩᱜ ᱠᱟᱱᱟ, ᱡᱮᱢᱚᱱ ᱱᱚᱣᱟ ᱵᱮᱥ ᱞᱮᱠᱟ ᱪᱟᱞᱟᱜ ᱢᱟ, ᱯᱚᱛᱨᱤᱠᱟ ᱵᱮᱥ ᱞᱮᱠᱟ ᱪᱟᱞᱟᱜ ᱢᱟ᱾ ᱟᱫᱚ ᱫᱤᱥᱚᱢ ᱦᱚᱲᱟᱜ ᱜᱚᱲᱚ ᱥᱚᱦᱚᱫ ᱦᱩᱭᱩᱜ ᱠᱷᱟᱱ ᱫᱚ ᱯᱷᱟᱹᱜᱩᱱ ᱪᱟᱞᱟᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱜᱮ᱾ ᱜᱚᱲᱚ ᱥᱚᱦᱚᱫ ᱦᱩᱭᱩᱜ ᱢᱟ, ᱫᱩᱞᱟᱹᱲ ᱜᱚᱲᱚ ᱥᱚᱦᱚᱫ ᱛᱟᱦᱮᱱ ᱢᱟ ᱟᱨ ᱛᱷᱩᱢ ᱛᱟᱦᱮᱱ ᱢᱟ, ᱮᱱᱠᱷᱟᱱ ᱫᱚ ᱯᱷᱟᱹᱜᱩᱱ ᱪᱟᱞᱟᱜᱼᱟ ᱱᱟᱦᱟᱜ᱾ ᱴᱷᱤᱠ ᱜᱮᱭᱟ᱾ ᱟᱭᱢᱟ ᱥᱟᱨᱦᱟᱣ᱾ ᱡᱟᱦᱟᱸ ᱞᱮᱠᱟ ᱛᱮᱦᱮᱧ ᱱᱚᱰᱮ ᱢᱟᱸᱜᱟᱛ ᱜᱚᱢᱠᱮ ᱛᱟᱹᱠᱤᱱ ᱜᱮ ᱛᱟᱦᱮᱸ ᱞᱮᱱ ᱛᱟᱦᱮᱸ, ᱱᱚᱣᱟ ᱡᱟᱦᱟᱸ ᱯᱷᱟᱹᱜᱩᱱ ᱯᱚᱛᱨᱤᱠᱟ ᱢᱮᱱᱟᱜᱼᱟ, ᱡᱮᱛᱮ ᱦᱚᱲ, ᱢᱮᱱᱫᱚ ᱱᱚᱣᱟ ᱡᱟᱦᱟᱸ ᱯᱷᱟᱹᱜᱩᱱ ᱯᱚᱛᱨᱤᱠᱟ ᱢᱮᱱᱟᱜᱼᱟ, ᱡᱮᱛᱮ ᱚᱲᱟᱜ ᱚᱲᱟᱜ ᱨᱮ ᱥᱮᱴᱮᱨ ᱞᱟᱹᱠᱛᱤ ᱠᱟᱱᱟ ᱟᱨ ᱡᱮᱛᱮ ᱦᱚᱲ ᱯᱟᱲᱦᱟᱣ ᱞᱟᱹᱠᱛᱤ ᱠᱟᱱᱟ᱾ ᱟᱨ ᱡᱟᱦᱟᱸ ᱛᱤᱱᱟᱹᱜ ᱜᱮ ᱜᱷᱟᱨᱚᱸᱡᱽ ᱠᱚ ᱢᱮᱱᱟᱜᱼᱟ, ᱡᱮᱛᱮ ᱜᱷᱟᱨᱚᱸᱡᱽ ᱨᱮ ᱱᱚᱣᱟ ᱚᱞᱪᱤᱠᱤ ᱥᱮᱴᱮᱨᱚᱜ ᱞᱟᱹᱠᱛᱤ ᱠᱟᱱᱟ᱾ ᱚᱞᱪᱤᱠᱤ 100 ᱥᱮᱨᱢᱟ ᱛᱮᱦᱮᱧ ᱱᱚᱣᱟ ᱡᱟᱦᱟᱸ ᱫᱤᱥᱚᱢ ᱨᱮᱱᱟᱜ ᱡᱟᱦᱟᱸ ᱨᱟᱡᱽᱜᱟᱲ ᱫᱤᱞᱞᱤ ᱨᱮ ᱛᱮᱦᱮᱧ ᱢᱟᱱᱟᱜ ᱠᱟᱱᱟ᱾ ᱛᱮᱦᱮᱧ ᱡᱷᱚᱛᱚ ᱠᱷᱚᱱᱟᱜ ᱱᱚᱰᱮ ᱢᱟᱨᱟᱝ ᱯᱮᱲᱟ ᱞᱮᱠᱟᱛᱮ ᱢᱚᱦᱟᱢᱚᱦᱤ ᱨᱟᱥᱴᱨᱚᱯᱚᱛᱤ ᱫᱨᱚᱯᱚᱫᱤ ᱢᱟᱰᱟᱢ ᱛᱟᱹᱠᱤᱱ ᱥᱮᱴᱮᱨ ᱞᱮᱱ ᱛᱟᱦᱮᱸᱫ᱾ ᱢᱮᱱᱠᱷᱟᱱ ᱫᱩᱠ ᱨᱮᱱᱟᱜ ᱠᱟᱛᱷᱟ ᱢᱟ ᱡᱟᱹᱥᱛᱤ ᱠᱚᱱᱴᱨᱳᱵᱷᱟᱨᱥᱤ ᱥᱮᱫ ᱵᱟᱝ ᱪᱟᱞᱟᱜ ᱦᱩᱭᱩᱜ ᱠᱟᱱᱟ᱾ ᱢᱮᱱᱠᱷᱟᱱ ᱱᱚᱣᱟ ᱡᱟᱦᱟᱸ ᱨᱟᱡᱽᱜᱟᱲ ᱫᱤᱞᱞᱤ ᱨᱮ ᱛᱮᱦᱮᱧ ᱚᱞᱪᱤᱠᱤ 100 ᱥᱮᱨᱢᱟ ᱢᱟᱱᱟᱜ ᱠᱟᱱᱟ, ᱟᱨ ᱱᱚᱣᱟ ᱡᱟᱦᱟᱸ 100 ᱥᱮᱨᱢᱟ ᱢᱟᱱᱟᱣ ᱨᱮ ᱱᱚᱣᱟ ᱡᱮᱜᱮᱛ ᱡᱟᱠᱟᱛ ᱨᱮᱱ ᱟᱹᱫᱤᱵᱟᱹᱥᱤ ᱥᱟᱱᱛᱟᱲ ᱠᱚ ᱥᱟᱶᱛᱮ ᱮᱴᱟᱜ ᱮᱴᱟᱜ ᱡᱟᱹᱛ ᱨᱮᱱ ᱦᱚᱲ ᱦᱚᱸ ᱛᱮᱦᱮᱧ ᱱᱚᱣᱟ ᱡᱟᱦᱟᱸ ᱥᱮᱢᱤᱱᱟᱨ ᱨᱮ ᱛᱮᱦᱮᱧ ᱥᱮᱞᱮᱫ ᱠᱚ ᱛᱟᱦᱮᱸ ᱞᱮᱱ ᱛᱟᱦᱮᱸᱫ᱾ ᱢᱮᱱᱫᱚ ᱱᱚᱣᱟ ᱚᱞᱪᱤᱠᱤ ᱠᱚ ᱨᱤᱥᱟᱨᱪ ᱮᱫᱼᱟ ᱱᱤᱛᱚᱜ, ᱥᱯᱤᱨᱤᱪᱩᱣᱟᱞ ᱯᱟᱣᱟᱨ ᱪᱮᱫ ᱢᱮᱱᱟᱜᱼᱟ ᱚᱞᱪᱤᱠᱤ ᱨᱮ, ᱥᱮ ᱜᱩᱨᱩ ᱜᱚᱢᱠᱮ ᱴᱷᱮᱱ ᱥᱯᱤᱨᱤᱪᱩᱣᱟᱞ ᱯᱟᱣᱟᱨ ᱪᱮᱫ ᱢᱮᱱᱟᱜᱼᱟ᱾ ᱢᱮᱱᱠᱷᱟᱱ ᱩᱱᱠᱩ ᱠᱚᱣᱟᱜ ᱡᱟᱦᱟᱸ ᱯᱨᱚᱛᱤᱠᱨᱤᱭᱟ ᱵᱚᱱ ᱦᱟᱛᱟᱣᱟ ᱱᱤᱛᱚᱜ, ᱡᱟᱦᱟᱸ ᱞᱮᱠᱟ ᱦᱚᱞ ᱠᱷᱚᱱᱟᱜ ᱡᱮᱛᱮ ᱦᱚᱲ ᱜᱮ ᱱᱤᱛᱚᱜ ᱠᱚ ᱩᱰᱩᱠ ᱦᱤᱡᱩᱜ ᱠᱟᱱᱟ ᱟᱨ ᱦᱚᱞ ᱨᱮ ᱱᱤᱛᱚᱜ ᱯᱨᱳᱜᱨᱟᱢ ᱪᱟᱵᱟ ᱟᱠᱟᱱᱟ, ᱥᱟᱶᱛᱮ ᱴᱟᱢᱟᱠ ᱛᱩᱢᱫᱟᱜ ᱱᱚᱰᱮ ᱡᱟᱦᱟᱸ ᱞᱮᱠᱟ ᱧᱮᱞᱚᱜ ᱠᱟᱱ ᱛᱟᱦᱮᱸ, ᱢᱮᱱᱠᱷᱟᱱ ᱚᱱᱟ ᱠᱚ ᱥᱟᱶ ᱥᱟᱶᱛᱮ ᱱᱚᱰᱮ ᱢᱟ ᱦᱚᱲ ᱢᱟ ᱟᱹᱰᱤ ᱟᱭᱢᱟ ᱜᱟᱱ ᱢᱮᱱᱟᱜ ᱠᱚᱣᱟ᱾ ᱜᱚᱢᱠᱮ ᱡᱚᱦᱟᱨ᱾ ᱦᱮᱸ᱾ ᱤᱧ ᱫᱚ ᱥᱚᱪᱤᱱ ᱢᱟᱱᱰᱤ ᱟᱨᱠᱤ᱾ ᱤᱧ ᱫᱚ ᱳᱭᱮᱥᱴ ᱵᱮᱝᱜᱚᱞ, ᱡᱷᱟᱲᱜᱨᱟᱢ ᱠᱷᱚᱱᱟᱜ᱾ ᱛᱮᱦᱮᱧ ᱢᱚᱦᱟᱢᱚᱦᱤ ᱨᱟᱥᱴᱨᱚᱯᱚᱛᱤ ᱡᱟᱦᱟᱸᱭ ᱞᱟᱹᱭ ᱠᱮᱜᱼᱟ, ᱢᱚᱱᱮ ᱠᱩᱥᱤᱭᱮᱱ ᱛᱟᱯᱮᱭᱟ ᱛᱚ? ᱦᱮᱸ ᱛᱚ, ᱠᱩᱥᱤ ᱨᱮᱱᱟᱜ ᱜᱮ ᱠᱟᱛᱷᱟ᱾ ᱠᱩᱥᱤ ᱯᱮ ᱵᱩᱡᱷᱟᱹᱣᱮᱫᱼᱟ? ᱦᱮᱸ, ᱠᱩᱥᱤ ᱞᱮ ᱵᱩᱡᱷᱟᱹᱣᱮᱫᱟ᱾ ᱚᱱᱟ ᱠᱚ ᱥᱟᱶᱛᱮ ᱱᱚᱣᱟ ᱯᱟᱦᱴᱟ ᱨᱮᱵᱚᱱ ᱠᱩᱞᱤ ᱠᱚᱣᱟ, ᱡᱟᱦᱟᱸ ᱞᱮᱠᱟ ᱢᱮᱱᱟᱜ ᱠᱚᱣᱟ, ᱢᱟᱰᱟᱢ ᱛᱟᱠᱚ ᱡᱟᱦᱟᱸ ᱢᱮᱱᱟᱜ ᱠᱚᱣᱟ, ᱥᱟᱨ ᱛᱟᱠᱚ ᱢᱮᱱᱟᱜ ᱠᱚᱣᱟ᱾ ᱥᱟᱨ, ᱡᱚᱦᱟᱨ᱾ ᱡᱚᱦᱟᱨ, ᱡᱚᱦᱟᱨ᱾ ᱨᱟᱥᱴᱨᱚᱯᱚᱛᱤ ᱢᱟᱰᱟᱢ ᱛᱟᱹᱠᱤᱱ ᱡᱟᱦᱟᱸ ᱛᱮᱦᱮᱧ ᱠᱤᱱ ᱞᱟᱹᱭ ᱠᱮᱜᱼᱟ, ᱠᱩᱥᱤ ᱵᱩᱡᱷᱟᱹᱣᱮᱫ ᱯᱮ ᱥᱮ ᱵᱟᱝ? ᱦᱚᱸ, ᱠᱩᱥᱤ ᱫᱚ ᱠᱩᱥᱤ ᱜᱮ ᱵᱩᱡᱷᱟᱹᱜ ᱠᱟᱱᱟ᱾ ᱦᱚᱸ, ᱟᱹᱞᱤᱧ ᱟᱨ ᱪᱮᱫ ᱛᱟᱦᱮᱸ ᱫᱚᱦᱚᱜ ᱠᱟᱱ ᱛᱟᱦᱮᱸᱫ? ᱟᱫᱚ ᱟᱵᱚᱣᱟᱜ ᱪᱮᱫ ᱞᱮᱠᱟ ᱚᱞᱪᱤᱠᱤ ᱱᱟᱯᱟᱭ ᱛᱮ ᱵᱮᱥ ᱛᱮ ᱦᱟᱨᱟ ᱵᱩᱨᱩᱜᱼᱟ, ᱚᱱᱟ ᱞᱟᱹᱜᱤᱫ ᱦᱩᱱᱟᱹᱝ ᱡᱩᱫᱤ ᱟᱹᱠᱤᱱ ᱯᱟᱥᱴᱟ ᱠᱷᱚᱱ, ᱢᱟᱱᱮ ᱩᱱᱤ ᱢᱟ ᱦᱟᱛᱟᱣ ᱠᱟᱜ ᱮ, ᱵᱟᱛᱟᱣ ᱠᱟᱜ, ᱟᱨ ᱪᱮᱫ ᱟᱨ ᱵᱤᱱ ᱠᱷᱚᱡᱚᱜ ᱠᱟᱱᱟ? ᱠᱷᱚᱡᱽ ᱫᱚ ᱡᱟᱦᱟᱸ ᱠᱤ ᱳᱰᱤᱥᱟ ᱨᱮ ᱥᱠᱩᱞ ᱨᱮ ᱵᱟᱝ ᱪᱟᱹᱞᱩ ᱠᱟᱱᱟ, ᱡᱮᱢᱛᱤ 1 ᱠᱞᱟᱥ ᱠᱷᱚᱱ᱾ ᱟᱡ ᱵᱟᱭ ᱪᱟᱹᱞᱩᱭᱟ, ᱟᱵᱚ ᱵᱚᱱ ᱪᱟᱹᱞᱩᱭᱟ᱾ ᱦᱳᱭ, ᱟᱵᱚ ᱵᱚᱱ ᱪᱟᱹᱞᱩᱭᱟ ᱛᱚ, ᱟᱫᱚ ᱟᱵᱚ ᱴᱷᱮᱱ ᱥᱚᱢᱵᱚᱞ ᱫᱚᱨᱠᱟᱨ᱾ ᱟᱨ ᱟᱡ ᱵᱟᱭ ᱪᱟᱹᱞᱩᱭᱟ, ᱪᱟᱹᱞᱩᱭᱟᱵᱚᱱ, ᱪᱮᱥᱴᱟ ᱞᱮᱠᱷᱟᱱ ᱡᱚᱛᱚᱣᱟᱜ ᱜᱮ ᱦᱩᱭᱩᱜᱼᱟ᱾ ᱟᱵᱚ ᱦᱚᱸᱵᱚᱱ ᱦᱚᱲ ᱠᱟᱱᱟ ᱵᱚᱱ ᱞᱟᱹᱭᱟ, ᱪᱷᱟᱹᱛᱤᱠ ᱦᱚᱸᱠᱚ ᱦᱚᱲ ᱠᱟᱱᱟ, ᱟᱠᱚ ᱦᱚᱸᱠᱚ ᱨᱚᱲ ᱠᱟᱱᱟ, ᱟᱵᱚ ᱦᱚᱸ ᱨᱚᱲ ᱠᱟᱱᱟ, ᱟᱵᱚ ᱫᱚᱵᱚᱱ ᱪᱟᱹᱞᱩ ᱫᱟᱲᱮᱭᱟᱜᱼᱟ? ᱟᱵᱚᱣᱟᱜ ᱡᱟᱱᱟᱢ ᱟᱲᱟᱝ ᱛᱮᱫᱚ ᱟᱵᱚ ᱜᱮᱵᱚᱱ ᱧᱮᱞᱟ, ᱟᱵᱚᱣᱟᱜ ᱚᱲᱟᱜ ᱫᱩᱣᱟᱹᱨ ᱟᱵᱚ ᱜᱮᱵᱚᱱ ᱧᱮᱞᱟ᱾ ᱟᱵᱚ ᱥᱠᱩᱞ ᱵᱚᱱ ᱵᱮᱨᱮᱫᱟ᱾ ᱥᱠᱩᱞ ᱟᱵᱚ ᱛᱮᱵᱚᱱ ᱵᱮᱨᱮᱫᱟ᱾ ᱟᱨ ᱚᱱᱟ ᱠᱚ ᱥᱟᱶ ᱥᱟᱶᱛᱮ ᱱᱤᱛᱚᱜ ᱞᱟᱦᱟᱛᱮ ᱛᱮᱦᱮᱧᱟᱜ ᱥᱟᱹᱜᱩᱱ ᱢᱟᱦᱟ, 100 ᱥᱮᱨᱢᱟ ᱱᱚᱣᱟ ᱫᱤᱞᱞᱤ ᱨᱟᱡᱽᱜᱟᱲ ᱨᱮ, ᱱᱚᱣᱟ ᱠᱚ ᱢᱮᱱ ᱜᱟᱱᱚᱜᱼᱟ, ᱰᱚᱠᱴᱚᱨ ᱵᱷᱤᱢᱨᱟᱣ ᱟᱢᱵᱮᱫᱠᱚᱨᱟᱜ ᱵᱷᱚᱵᱚᱱ ᱨᱮ ᱟᱹᱰᱤ ᱡᱟᱠ ᱥᱮ ᱢᱤᱫᱴᱟᱝ ᱱᱚᱜᱼᱚᱭ 100 ᱥᱮᱨᱢᱟ ᱢᱟᱱᱚᱛ ᱥᱟᱹᱜᱩᱱ ᱢᱟᱦᱟ ᱨᱮ ᱛᱮᱦᱮᱧ ᱢᱟᱦᱟᱢᱚᱦᱤᱢ ᱨᱟᱥᱴᱨᱚᱯᱚᱛᱤᱭᱟᱜ ᱛᱟᱹᱨᱤᱛᱮ ᱡᱟᱦᱟᱸ ᱱᱟᱦᱟᱜ ᱥᱚᱨᱠᱟᱨᱤ ᱞᱮᱠᱟᱛᱮ ᱢᱮᱱ ᱜᱟᱱᱚᱜᱼᱟ, ᱱᱚᱣᱟ ᱫᱩᱯᱲᱩᱵ ᱵᱟᱝ ᱢᱤᱫᱩᱱ ᱫᱚ ᱦᱩᱭ ᱞᱮᱱᱟ᱾ ᱱᱚᱣᱟ ᱢᱤᱫᱩᱱ ᱨᱮ ᱡᱟᱦᱟᱸ ᱛᱤᱱᱟᱹᱜ ᱠᱷᱚᱱ ᱫᱤᱥᱚᱢ ᱫᱤᱥᱚᱢ ᱢᱮᱱᱫᱚ ᱵᱤᱦᱟᱨ, ᱡᱷᱟᱲᱠᱷᱚᱸᱰ, ᱟᱥᱟᱢ᱾ ᱚᱱᱟ ᱢᱟ ᱠᱟᱛᱷᱟ ᱠᱟᱱ ᱜᱮ, ᱚᱯᱷᱤᱥᱤᱭᱟᱞ ᱞᱮᱝᱜᱩᱭᱮᱡᱽ ᱛᱚ ᱱᱚᱣᱟ ᱪᱮᱫ ᱞᱮᱠᱟ ᱠᱚ ᱚᱞ ᱯᱟᱲᱦᱟᱜᱼᱟ, ᱪᱮᱫ ᱚᱱᱠᱟᱱᱟᱜ ᱪᱮᱫ ᱯᱷᱤᱭᱩᱪᱟᱨ ᱯᱞᱟᱱ, ᱱᱚᱰᱮ ᱢᱟ ᱪᱮᱫ ᱦᱚᱸ ᱵᱟᱝ ᱞᱟᱹᱭ ᱞᱮᱱᱟ, ᱚᱱᱠᱟᱱᱟᱜ ᱪᱮᱫ ᱟᱯᱮ ᱯᱷᱤᱭᱩᱪᱟᱨ ᱯᱞᱟᱱ ᱯᱮ ᱡᱩᱛ ᱟᱠᱟᱫᱼᱟ ᱥᱮ ᱵᱟᱝ? ᱦᱮᱸ, ᱟᱹᱰᱤ ᱵᱷᱟᱹᱜᱤ ᱠᱟᱛᱷᱟ᱾ ᱱᱚᱣᱟ ᱯᱷᱤᱭᱩᱪᱟᱨ ᱠᱟᱛᱷᱟ ᱫᱚ ᱱᱚᱣᱟ ᱩᱭᱦᱟᱹᱨ ᱟᱠᱟᱱᱟ ᱟᱨ ᱠᱟᱹᱢᱤ ᱦᱚᱸ ᱟᱹᱰᱤ ᱛᱮᱫ ᱜᱮ ᱞᱟᱦᱟ ᱟᱠᱟᱱᱟ᱾ ᱱᱚᱣᱟ ᱢᱮᱱ ᱜᱟᱱᱚᱜᱼᱟ, ᱱᱤᱛᱚᱜ ᱟᱵᱚ ᱵᱷᱚᱸᱡᱽ ᱫᱤᱥᱚᱢ ᱨᱮ ᱟᱭᱢᱟ ᱟᱭᱢᱟ ᱱᱚᱣᱟ ᱪᱟᱸᱜᱟ ᱥᱮᱢᱞᱮᱫ ᱦᱩᱭᱩᱜ, ᱵᱟᱠᱷᱟᱱ ᱟᱵᱚ ᱦᱮᱰ ᱚᱯᱷᱤᱥ ᱦᱩᱭᱩᱜ, ᱛᱟᱞᱢᱟ ᱚᱯᱷᱤᱥ ᱤᱫᱤ ᱠᱟᱛᱮᱫ ᱦᱚᱸ ᱡᱟᱭᱜᱟ ᱡᱟᱭᱜᱟ ᱨᱮ ᱟᱥᱟ ᱟᱹᱰᱤ ᱡᱳᱨ ᱪᱟᱞᱟᱜ ᱠᱟᱱᱟ᱾ ᱟᱨ ᱥᱚᱨᱠᱟᱨ ᱦᱚᱸ ᱱᱤᱛᱚᱜ ᱟᱵᱚ ᱠᱚ ᱞᱟᱹᱜᱤᱫ ᱛᱮ ᱟᱹᱰᱤ ᱡᱳᱨᱮ ᱠᱩᱨᱩᱢᱩᱴᱩᱭᱮᱫᱼᱟ᱾ ᱚᱱᱟ ᱠᱩᱨᱩᱢᱩᱴᱩ ᱞᱟᱹᱜᱤᱫ ᱞᱮᱠᱟᱛᱮ ᱥᱮᱢᱞᱮᱫ ᱯᱟᱦᱴᱟ ᱞᱮᱠᱟᱛᱮ ᱟᱹᱛᱩ ᱟᱹᱛᱩ ᱱᱚᱝᱠᱟ ᱜᱮ ᱡᱟᱠ ᱜᱮ ᱱᱟᱦᱟᱜ ᱵᱮᱣᱨᱟ ᱪᱟᱞᱟᱜ ᱠᱟᱱᱟ, ᱡᱮᱢᱚᱱ ᱵᱚ ᱚᱞᱚᱜᱼᱟ᱾ ᱱᱤᱛᱚᱜ ᱟᱹᱛᱩ ᱟᱥᱲᱟ ᱠᱚᱨᱮ ᱦᱚᱸ ᱥᱚᱨᱠᱟᱨ ᱡᱟᱦᱟᱸ ᱞᱮᱠᱟᱭ ᱢᱟᱱᱮ ᱰᱤᱠᱞᱟᱨ ᱟᱠᱟᱫᱼᱟᱭ, ᱞᱟᱹᱭ ᱥᱚᱫᱚᱨ ᱟᱠᱟᱫᱼᱟᱭ, ᱚᱠᱟ ᱟᱥᱲᱟ ᱨᱮ 10 ᱠᱷᱚᱱ 15 ᱤᱥᱤ ᱜᱚᱴᱟᱝ ᱠᱚ ᱪᱮᱛᱮᱫᱤᱭᱟᱹ ᱠᱚ ᱚᱰᱚᱠᱚᱜᱼᱟ, ᱮᱱᱠᱷᱟᱱ ᱫᱚ ᱚᱱᱟ ᱞᱟᱹᱜᱤᱫ ᱞᱮᱠᱟᱛᱮ ᱩᱱᱠᱩ ᱥᱚᱨᱠᱟᱨ ᱦᱚᱸᱭ ᱜᱚᱲᱚᱭ ᱮᱢᱟ ᱵᱚᱱᱟ, ᱟᱵᱚᱣᱟᱜ ᱟᱥᱲᱟ ᱨᱮ ᱩᱱᱠᱩ ᱥᱮ ᱟᱵᱚᱣᱟᱜ ᱡᱟᱱᱟᱢ ᱟᱲᱟᱝ ᱚᱞᱪᱤᱠᱤ ᱛᱮᱠᱚ ᱥᱮᱪᱮᱫ ᱫᱟᱲᱮᱭᱟᱜᱼᱟ᱾ ᱚᱱᱟ ᱠᱚ ᱥᱟᱶ ᱥᱟᱶᱛᱮ ᱟᱹᱰᱤ ᱟᱭᱢᱟ ᱜᱟᱱ ᱦᱚᱲ ᱠᱚᱣᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱛᱮᱦᱮᱧ ᱱᱚᱣᱟ ᱡᱟᱦᱟᱸ ᱥᱟᱱᱛᱟᱲ ᱥᱩᱢᱩᱝ ᱫᱚ ᱱᱚᱣᱟ ᱡᱟᱦᱟᱸ ᱢᱤᱫᱩᱱ ᱨᱮᱫᱚ ᱵᱟᱝ ᱠᱚ ᱛᱟᱦᱮᱸ ᱞᱮᱱ ᱛᱟᱦᱮᱸᱫ, ᱮᱴᱟᱜ ᱡᱟᱹᱛ ᱠᱚᱨᱮᱱ, ᱢᱮᱱᱫᱚ ᱱᱚᱰᱮ ᱡᱟᱦᱟᱸ ᱞᱮᱠᱟ ᱡᱟᱦᱟᱸᱭ ᱠᱚᱠᱚ ᱨᱤᱥᱟᱨᱪ ᱮᱜᱼᱟ, ᱩᱱᱠᱩ ᱠᱚᱦᱚᱸ ᱱᱚᱣᱟ ᱡᱟᱦᱟᱸ ᱯᱨᱳᱜᱨᱟᱢ ᱨᱮ ᱥᱮᱞᱮᱫ ᱠᱚ ᱛᱟᱦᱮᱸ ᱞᱮᱱ ᱛᱟᱦᱮᱸᱫ᱾ ᱢᱮᱱᱠᱷᱟᱱ ᱱᱚᱣᱟ ᱥᱮᱞᱮᱫ ᱢᱟᱠᱚ ᱛᱟᱦᱮᱸ ᱞᱮᱱ ᱛᱟᱦᱮᱸᱫ, ᱥᱮᱞᱮᱫ ᱛᱟᱦᱮᱸ ᱠᱟᱛᱮᱫ ᱪᱮᱫ ᱞᱮᱠᱟ ᱠᱚ ᱟᱴᱠᱟᱨ ᱠᱮᱜᱼᱟ, ᱪᱮᱫ ᱞᱮᱠᱟ ᱵᱟᱝᱟ, ᱛᱚ ᱱᱚᱰᱮ ᱢᱤᱫᱴᱤᱡ ᱜᱚᱢᱠᱮ ᱢᱮᱱᱟᱭᱟ᱾ ᱦᱮᱸ, ᱱᱚᱢᱚᱥᱛᱮ ᱥᱟᱨ᱾ नमस्ते, हाँ, बताइए। आज ये प्रोग्राम आपको कैसा? देखिए, जो अभी अब मैं, I just gentleman से बात कर रहा था मैं कि जो पहले आपका परिचय। अच्छा, मेरा नाम कुणाल है। ऐसे मैं खुद पेशे से पत्रकार हूँ, लेकिन मुझे नए कल्चर को सीखना, नए कल्चर को जानना बहुत खुशी मिलती है उसमें। और यहाँ आज आ कर के मुझे एक बहुत अच्छी चीज़ ये अनुभव हुआ कि मेरा घर, नेटिव प्लेस बिहार हुआ, लेकिन मैं बहुत कम जानता था संथाली कल्चर के बारे में। खासकर मैंने जो साड़ियों का वैरायटी देखा आज यहाँ पे, और जो आप लोगों ने कच्चा धोती जो पहना हुआ है, तो for me it was like an education, एक शैक्षणिक अनुभव ही रहा मेरे लिए। और बहुत ही खूबसूरत, मुझे लगता है कल्चर का जब तक आप उसके नज़दीक नहीं जाते हैं, उसका अनुभव नहीं करते। आज मुझे वो अनुभव हुआ। और 100 साल जो ओल चिकी का जो मनाया जा रहा है, तो उसका एक इंटरेस्टिंग पॉइंट ये भी मुझे मालूम पड़ा कि रघुनाथ मुर्मू साहब जब पढ़ाई कर रहे थे, तो उनका जो मैट्रिक एग्जामिनेशन हुआ था, वो पटना यूनिवर्सिटी में हुआ था। मैंने उसका सर्टिफिकेट भी देखा, तो वो मेरे शहर का, तो मुझे और बहुत ज़्यादा खूबसूरत लगा वो एक्सपीरियंस वो। ᱟᱢᱵᱮᱫᱠᱚᱨ ᱵᱷᱚᱵᱚᱱ ᱨᱮ ᱛᱮᱦᱮᱧ ᱚᱞᱪᱤᱠᱤ 100 ᱥᱮᱨᱢᱟ ᱢᱟᱱᱟᱣ ᱮᱱᱟ᱾ ᱱᱚᱰᱮ ᱦᱚᱸ ᱡᱟᱦᱟᱸ ᱫᱤᱞᱞᱤ ᱵᱟᱡᱟᱨ ᱨᱮ ᱡᱟᱦᱟᱸᱭ ᱠᱚ ᱛᱟᱦᱮᱱ ᱠᱟᱱᱟ, ᱩᱱᱤ ᱜᱚᱜᱚ ᱦᱚᱲ ᱛᱮᱜᱮ ᱢᱮᱱᱟᱜ ᱠᱤᱱᱟ᱾ ᱢᱮᱰᱟᱢ, ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱧᱩᱛᱩᱢ ᱫᱚ ᱵᱤᱬᱟᱯᱟᱬᱤ ᱢᱩᱨᱢᱩ᱾ ᱦᱮᱸ᱾ ᱟᱨ ᱛᱮᱦᱮᱧ ᱡᱟᱦᱟᱸ ᱞᱮᱠᱟ ᱨᱟᱥᱴᱨᱚᱯᱚᱛᱤ ᱢᱮᱰᱟᱢ ᱛᱟᱹᱠᱤᱱ ᱡᱟᱦᱟᱸ ᱠᱟᱛᱷᱟ ᱠᱤᱱ ᱞᱟᱹᱭ ᱠᱮᱜᱼᱟ, ᱟᱨ ᱪᱮᱫ ᱠᱚ ᱚᱱᱠᱟᱱᱟᱜ ᱛᱟᱦᱮᱸ ᱫᱚᱦᱚᱜ ᱠᱟᱱᱟ ᱞᱟᱹᱭ ᱨᱮᱱᱟᱜ ᱵᱟᱹᱠᱤ? ᱟᱸᱥ ᱪᱮᱫ ᱠᱚ ᱢᱮᱱᱟᱜᱼᱟ? ᱟᱸᱥ ᱢᱟ ᱪᱮᱫ ᱦᱚᱸ ᱵᱟᱝᱟ, ᱟᱵᱚ ᱵᱚᱱ ᱠᱷᱚᱡᱽ ᱠᱟᱱᱟ ᱫᱤᱞᱞᱤ ᱞᱮᱠᱟᱱ ᱡᱟᱭᱜᱟ ᱨᱮᱦᱚᱸ ᱟᱵᱚᱣᱟᱜ ᱡᱟᱦᱮᱨ ᱜᱟᱲ ᱠᱚ ᱵᱮᱱᱟᱜ ᱢᱟ ᱛᱟᱵᱚᱱ, ᱟᱵᱚ ᱱᱚᱰᱮ ᱥᱠᱩᱞ ᱦᱩᱭᱩᱜ ᱢᱟ, ᱜᱤᱫᱽᱨᱟᱹ ᱠᱚᱠᱚ ᱦᱟᱭᱟᱨ ᱮᱡᱩᱠᱮᱥᱚᱱ ᱦᱟᱛᱟᱣ ᱠᱟᱛᱮ ᱱᱚᱰᱮ ᱠᱚ ᱦᱤᱡᱩᱜ ᱢᱟ, ᱯᱟᱲᱦᱟᱜ ᱢᱟ ᱠᱚ, ᱛᱚ ᱟᱵᱚᱨᱮᱱ ᱦᱚᱲ ᱢᱮᱱᱫᱚ ᱫᱤᱞᱞᱤ ᱨᱮᱦᱚᱸ ᱤᱭᱩᱱᱤᱵᱷᱟᱨᱥᱤᱴᱤ ᱠᱚ ᱵᱮᱱᱟᱜ ᱢᱟ᱾ ᱤᱭᱩᱱᱤᱵᱷᱟᱨᱥᱤᱴᱤ ᱠᱚ ᱵᱮᱱᱟᱜ ᱢᱟ ᱛᱟᱵᱚᱱ᱾ ᱦᱮᱸ᱾ ᱢᱮᱱᱠᱷᱟᱱ ᱛᱮᱦᱮᱧ ᱨᱟᱥᱴᱨᱚᱯᱚᱛᱤ ᱢᱮᱰᱟᱢ ᱛᱟᱹᱠᱤᱱ ᱡᱟᱦᱟᱸ ᱠᱟᱛᱷᱟ ᱠᱤᱱ ᱞᱟᱹᱭᱮᱫ ᱛᱟᱦᱮᱸᱫ, ᱟᱨ ᱠᱤᱪᱷᱤ ᱜᱟᱱ ᱠᱟᱛᱷᱟ ᱦᱚᱸ ᱵᱟᱹᱠᱤ ᱛᱟᱦᱮᱸ ᱫᱚ ᱠᱟᱱᱟ᱾ ᱛᱮᱦᱮᱧ ᱠᱚᱭᱮᱱ ᱨᱮ ᱡᱟᱦᱟᱸ ᱞᱮᱠᱟ ᱟᱹᱠᱤᱱᱟᱜ ᱢᱩᱴᱷᱟᱹᱱ, ᱡᱟᱦᱟᱸ ᱞᱮᱠᱟ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱥᱟᱶᱛᱮ ᱡᱟᱦᱟᱸ ᱛᱟᱦᱮᱱ ᱠᱟᱱᱟ ᱠᱟᱨᱰ ᱱᱟᱦᱟᱜ, ᱯᱳᱥᱴ ᱱᱟᱦᱟᱜ᱾ ᱪᱮᱫ ᱞᱮᱠᱟ ᱚᱱᱟ ᱠᱚ ᱪᱮᱫ ᱦᱩᱭ ᱫᱟᱲᱮᱭᱟᱜᱼᱟ? ᱟᱨ ᱚᱱᱠᱟ ᱪᱷᱟᱲᱟ ᱟᱨ ᱪᱮᱫ ᱦᱩᱭ ᱫᱟᱲᱮᱭᱟᱜᱼᱟ? ᱚᱱᱠᱟ ᱢᱟ ᱟᱹᱞᱤᱧ ᱢᱟ ᱵᱟᱹᱞᱤᱧ ᱩᱭᱦᱟᱹᱨ ᱫᱟᱲᱮᱭᱟᱜ ᱠᱟᱱᱟ, ᱩᱱᱟᱹᱜ ᱢᱟ ᱵᱟᱹᱞᱤᱧ ᱵᱟᱲᱟᱭᱟ᱾ ᱛᱚᱵᱮ ᱰᱤᱠᱞᱮᱭᱟᱨ ᱟᱨ ᱪᱮᱫ ᱠᱚ ᱰᱤᱠᱞᱮᱭᱟᱨ ᱨᱮᱱᱟᱜ ᱵᱟᱹᱠᱤ ᱛᱟᱦᱮᱸ ᱫᱚ? ᱟᱨ ᱢᱟ ᱚᱱᱟ ᱠᱚᱜᱮ ᱟᱵᱚ ᱱᱚᱣᱟ ᱤᱭᱩᱱᱤᱵᱷᱟᱨᱥᱤᱴᱤ ᱨᱮ ᱡᱟᱦᱟᱸ ᱜᱤᱧ ᱢᱮᱱᱟ, ᱟᱵᱚᱣᱟᱜ ᱥᱟᱵᱡᱮᱠᱴ ᱛᱟᱦᱮᱱ ᱢᱟ, ᱚᱱᱟ ᱫᱤᱞᱞᱤ ᱤᱭᱩᱱᱤᱵᱷᱟᱨᱥᱤᱴᱤ ᱠᱚᱨᱮ, DU ᱠᱚᱨᱮ, ᱟᱨ ᱟᱵᱚ ᱞᱟᱹᱜᱤᱫ ᱜᱤᱫᱽᱨᱟᱹ ᱵᱟᱠᱷᱨᱟ ᱟᱹᱰᱤ ᱜᱟᱱ ᱥᱩᱵᱤᱫᱷᱟ ᱛᱟᱦᱮᱱ ᱢᱟ, ᱡᱮᱢᱛᱤ ᱡᱤᱞᱤᱧ ᱠᱷᱚᱱ ᱠᱚ ᱦᱤᱡᱩᱜ ᱠᱟᱱᱟ, ᱟᱵᱚᱨᱮᱱ ᱜᱤᱫᱽᱨᱟᱹ ᱵᱟᱠᱷᱨᱟ ᱛᱟᱦᱮᱱ ᱨᱮᱭᱟᱜ ᱥᱩᱵᱤᱫᱷᱟ ᱦᱚᱸ ᱵᱟᱭ ᱛᱟᱦᱮᱱ ᱠᱟᱱᱟ᱾ ᱞᱟᱜᱽᱵᱷᱟᱜᱽ ᱛᱤᱱᱟᱹᱜ ᱜᱟᱱ ᱯᱷᱮᱢᱤᱞᱤ ᱚᱱᱠᱟ ᱜᱮᱴ ᱴᱩᱜᱮᱫᱟᱨ ᱦᱩᱭᱩᱜ ᱠᱷᱟᱱ, ᱛᱤᱱᱟᱹᱜ ᱜᱟᱱ ᱯᱷᱮᱢᱤᱞᱤ ᱯᱮ ᱡᱚᱴᱟ? ᱜᱮᱴ ᱴᱩᱜᱮᱫᱟᱨ ᱦᱩᱭᱩᱜ ᱠᱷᱟᱱ ᱫᱚ ᱟᱞᱮ 200-300 ᱢᱟᱞᱮ ᱦᱩᱭᱩᱜ ᱠᱟᱱ ᱜᱮᱭᱟ᱾ ᱱᱚᱰᱮ ᱦᱩᱭᱩᱜ ᱠᱟᱱ ᱜᱮᱭᱟ᱾ ᱟᱫᱚ ᱟᱹᱰᱤ ᱢᱟᱲᱟᱝ ᱫᱚ ᱟᱞᱮ ᱞᱮ ᱡᱮᱛᱮ ᱞᱮ ᱦᱮᱡ ᱞᱮᱱᱟᱞᱮ 96 ᱨᱮ, ᱩᱱ ᱡᱚᱠᱷᱚᱱ ᱫᱚ ᱟᱹᱰᱤ ᱠᱚᱢ ᱜᱮ, ᱟᱨ ᱱᱤᱛᱚᱜ ᱫᱚ ᱟᱹᱰᱤ ᱥᱟᱸᱜᱮ ᱟᱠᱟᱱᱟᱞᱮ᱾ ᱱᱚᱰᱮ ᱚᱞᱪᱤᱠᱤ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ? ᱦᱚᱲ ᱠᱚᱠᱚ ᱤᱱᱴᱟᱨᱮᱥᱴᱚᱜ ᱠᱟᱱᱟ ᱥᱮ ᱵᱟᱝ? ᱵᱟᱝᱟ, ᱯᱩᱨᱟᱹ ᱤᱱᱴᱟᱨᱮᱥᱴ ᱢᱮᱱᱟᱜ ᱠᱚᱣᱟ᱾ ᱟᱨ ᱱᱤᱛᱚᱜ ᱢᱟ ᱟᱞᱮ ᱦᱚᱸ, ᱟᱞᱮ ᱯᱩᱨᱟᱹ ᱤᱱᱴᱟᱨᱮᱥᱴ ᱢᱮᱱᱟᱜ ᱞᱮᱭᱟ᱾ ᱟᱨ ᱤᱧ ᱦᱚᱸ ᱱᱤᱡᱮ ᱞᱤᱧ ᱚᱞ ᱯᱟᱲᱦᱟᱣ ᱟᱠᱟᱱᱟ, ᱵᱟᱨᱤᱯᱚᱫᱟ ᱨᱮᱞᱤᱧ ᱚᱞ ᱟᱠᱟᱱᱟ, ᱚᱞᱪᱤᱠᱤ ᱛᱮᱞᱤᱧ ᱯᱟᱥ ᱟᱠᱟᱫ ᱞᱤᱧ ᱟᱹᱞᱤᱧ ᱚᱞᱪᱤᱠᱤ ᱛᱮ᱾